ᱥᱟᱯᱲᱟᱣ ᱟᱠᱷᱲᱟ ᱨᱤᱱᱤᱡ ᱢᱟᱱᱚᱛᱟᱱ ᱯᱨᱮᱥᱤᱰᱮᱱᱴ ᱜᱚᱢᱠᱮ, ᱥᱟᱶᱛᱮ ᱱᱚᱣᱟ ᱠᱩᱢᱩᱴ ᱨᱤᱱ ᱥᱟᱱᱟᱢ ᱠᱟᱹᱢᱤᱭᱟᱹ ᱠᱚ, ᱥᱩᱨ ᱢᱟᱹᱪᱤ ᱨᱮ ᱫᱩᱲᱩᱵ ᱟᱠᱟᱱ ᱢᱟᱱᱚᱛᱟᱱ ᱥᱤ ᱟᱨ ᱢᱟᱹᱡᱷᱤ, ᱢᱟᱱᱚᱛᱟᱱ ᱥᱩᱥᱤᱞ ᱦᱟᱸᱥᱫᱟ, ᱟᱨ ᱠᱚ ᱫᱩᱲᱩᱵ ᱞᱮᱱ ᱮᱱᱟᱝ ᱢᱟᱨᱟᱝ ᱢᱟᱨᱟᱝ ᱜᱚᱢᱠᱮ ᱠᱚ, ᱡᱮᱛᱮ ᱠᱚᱜᱮ ᱞᱟᱦᱟᱛᱮ ᱡᱚᱦᱟᱨ ᱪᱟᱞ ᱟᱵᱚᱱ ᱠᱟᱱᱟ᱾ ᱛᱮᱦᱮᱧ ᱱᱚᱣᱟ 100 ᱥᱮᱨᱢᱟ ᱨᱮᱱᱟᱜ ᱚᱞᱪᱤᱠᱤ ᱨᱮᱭᱟᱜ 100 ᱥᱮᱨᱢᱟ ᱨᱮᱱᱟᱜ ᱡᱟᱦᱟᱸ ᱥᱮᱱᱴᱤᱱᱟᱨᱤ ᱡᱟᱦᱟᱸ ᱵᱚᱱ ᱢᱟᱱᱟᱣ, ᱱᱚᱣᱟ ᱥᱮᱱᱴᱤᱱᱟᱨᱤ 100 ᱥᱮᱨᱢᱟ ᱨᱮ ᱚᱞᱪᱤᱠᱤ ᱚᱠᱟ ᱠᱷᱚᱱ ᱚᱠᱟ ᱥᱮᱴᱮᱨ ᱟᱠᱟᱱᱟ, ᱱᱚᱣᱟ ᱵᱟᱵᱚᱛ ᱢᱤᱫ ᱵᱟᱨ ᱠᱟᱛᱷᱟᱧ ᱨᱚᱲ ᱥᱟᱰᱮᱭᱟᱵᱚᱱᱟ᱾ ᱥᱟᱱᱟᱢ ᱜᱮᱵᱚ ᱵᱟᱰᱟᱭᱟ, 1925 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱵᱮᱱᱟᱣ ᱯᱩᱨᱟᱹᱣ ᱞᱮᱫ ᱛᱟᱵᱚᱱᱟ᱾ ᱟᱨ ᱚᱱᱟ ᱛᱟᱭᱚᱢ ᱱᱚᱝᱠᱟ ᱠᱚ ᱞᱟᱹᱭᱟ, 1935 ᱨᱮ ᱪᱮ 1928 ᱨᱮ ᱫᱷᱟᱲ ᱫᱤᱥᱚᱢ ᱨᱮᱱᱟᱜ ᱪᱮᱢᱮᱱᱡᱩᱲᱤ ᱟᱹᱛᱩ ᱨᱮ ᱢᱤᱫᱴᱟᱝ ᱥᱟᱶᱛᱟ ᱫᱚᱨᱵᱟᱨ ᱛᱟᱦᱮᱸ ᱠᱟᱱᱟ, ᱚᱸᱰᱮ ᱚᱱᱟ ᱮᱛᱚᱦᱚᱵ ᱮ ᱥᱚᱫᱚᱨ ᱞᱮᱫᱟ᱾ ᱢᱮᱱᱠᱷᱟᱱ ᱚᱞᱪᱤᱠᱤ ᱨᱮᱱᱟᱜ ᱟᱹᱰᱤᱜᱟᱱ ᱠᱟᱹᱢᱤ ᱯᱚᱱᱰᱤᱛ ᱨᱚᱜᱷᱩᱱᱟᱛᱷ ᱢᱩᱨᱢᱩ 1953 ᱨᱮ ᱚᱞ ᱥᱚᱢᱤᱛᱤ ᱵᱮᱱᱟᱣ ᱠᱮᱫᱟᱭ᱾ ᱚᱱᱟ 1954 ᱨᱮ ᱢᱚᱭᱩᱨᱵᱷᱚᱸᱡᱽ ᱨᱮ ᱚᱱᱟ ᱚᱞ ᱥᱚᱢᱤᱛᱤ ᱫᱚ ᱚᱞ ᱠᱟᱞᱪᱟᱨᱟᱞ ᱥᱚᱢᱤᱛᱤ ᱢᱮᱱᱛᱮ ᱚᱱᱟ ᱫᱚᱠᱚ ᱵᱚᱫᱚᱞ ᱠᱮᱫᱟ᱾ ᱟᱨ ᱚᱱᱟ ᱠᱷᱚᱱ ᱚᱞᱪᱤᱠᱤ ᱥᱟᱨᱟᱣ ᱨᱮᱱᱟᱜ ᱠᱟᱛᱷᱟ ᱮᱛᱚᱦᱚᱵ ᱨᱮᱠᱚ ᱮᱦᱚᱵ ᱞᱮᱫᱼᱟ᱾ ᱥᱩᱱᱫᱚᱨ ᱢᱳᱦᱚᱱ ᱦᱮᱢᱵᱨᱚᱢ ᱞᱮᱠᱟᱱ ᱠᱚ, ᱜᱷᱟᱥᱤᱨᱟᱢ ᱠᱚ ᱛᱟᱦᱮᱸ ᱠᱟᱱᱟ, ᱟᱨ ᱜᱷᱟᱥᱤᱨᱟᱢ ᱥᱟᱱᱰᱤᱞ ᱢᱤᱫᱴᱮᱱ ᱦᱚᱲᱮ ᱛᱟᱦᱮᱸ ᱠᱟᱱᱟ᱾ ᱱᱩᱠᱩ ᱠᱚ ᱟᱛᱮ ᱜᱩᱨᱩ ᱜᱚᱢᱠᱮ ᱮᱛᱚᱦᱚᱵ ᱚᱞᱪᱤᱠᱤ ᱨᱮᱱᱟᱜ ᱠᱟᱹᱢᱤ ᱢᱚᱭᱩᱨᱵᱷᱚᱸᱡᱽ ᱚᱱᱟ ᱛᱟᱭᱚᱢ ᱛᱮ ᱠᱚᱨᱚᱱᱰᱤ ᱪᱟᱞᱟᱣ ᱮᱱᱟᱭ ᱫᱷᱟᱲ ᱫᱤᱥᱚᱢ 1950 ᱛᱟᱭᱚᱢ ᱛᱮ᱾ ᱚᱱᱟ ᱴᱷᱮᱱ ᱢᱤᱫᱴᱮᱱ ᱡᱷᱟᱲᱠᱷᱚᱸᱰ ᱰᱨᱟᱢᱟᱴᱤᱠ ᱠᱞᱟᱵᱽ ᱮ ᱵᱮᱱᱟᱣ᱾ ᱡᱷᱟᱲᱠᱷᱚᱸᱰ ᱰᱨᱟᱢᱟᱴᱤᱠ ᱠᱞᱟᱵᱽ ᱠᱷᱚᱱ ᱵᱤᱫᱩ ᱪᱟᱸᱫᱟᱱ ᱟᱨ ᱠᱷᱮᱨᱣᱟᱲ ᱵᱤᱨ ᱵᱟᱨᱭᱟ ᱜᱟᱭᱟᱱ ᱠᱤᱱ ᱥᱚᱫᱚᱨ ᱞᱮᱫᱟ᱾ ᱟᱨ ᱚᱱᱟ ᱜᱟᱭᱟᱱ ᱫᱚ ᱚᱱᱟ ᱚᱠᱛᱚ ᱨᱤᱱᱤᱡ MLA ᱛᱟᱦᱮᱸ ᱠᱟᱱᱟᱭ ᱥᱩᱠᱟᱹᱭ ᱥᱚᱨᱮᱱ, 1952 ᱨᱮᱱᱟᱜ ᱵᱤᱦᱟᱨ ᱮᱥᱮᱢᱵᱞᱤ ᱨᱤᱱᱤᱡ, ᱩᱱᱤ ᱛᱟᱭᱚᱢ ᱫᱟᱨᱟᱢ ᱚᱱᱟ ᱯᱩᱛᱷᱤ ᱪᱷᱟᱯᱟ ᱥᱚᱫᱚᱨ ᱠᱮᱫᱟ᱾ ᱢᱮᱱᱠᱷᱟᱱ ᱛᱟᱭᱚᱢ ᱛᱮ ᱚᱱᱟ ᱨᱮᱱᱟᱜ ᱩᱢᱩᱞ ᱯᱟᱸᱡᱟ ᱠᱟᱛᱮ ᱟᱞᱮ ᱞᱮ ᱵᱮᱨᱮᱫ ᱠᱮᱜᱼᱟ ᱠᱚᱨᱚᱱᱰᱤ ᱰᱨᱟᱢᱟᱴᱤᱠ ᱠᱞᱟᱵᱽ, ᱰᱨᱟᱢᱟᱴᱤᱠ ᱠᱞᱟᱵᱽ᱾ ᱟᱨ ᱚᱸᱰᱮ ᱠᱷᱚᱱ 10 ᱥᱮᱨᱢᱟ ᱰᱨᱟᱢᱟ ᱦᱩᱭᱱᱟ᱾ ᱱᱚᱣᱟ ᱴᱷᱮᱱ ᱥᱩᱥᱤᱞ ᱵᱟᱹᱵᱩ ᱢᱮᱱᱟᱭᱟ, ᱩᱱᱤ ᱫᱚ ᱮᱠᱡᱤᱠᱤᱭᱩᱴᱤᱵᱷ ᱮ ᱛᱟᱦᱮᱸ ᱞᱮᱱᱟ᱾ ᱯᱤᱛᱟᱢᱵᱚᱨ ᱢᱮᱱᱟᱭᱟ, ᱡᱚᱜᱟ ᱢᱟᱹᱭ ᱢᱮᱱᱟᱭᱟ, ᱩᱱᱠᱩ ᱫᱚ ᱟᱨᱴᱤᱥᱴ ᱠᱚ ᱛᱟᱦᱮᱸ ᱞᱮᱱᱟ᱾ ᱟᱨ 6 ᱥᱮᱨᱢᱟ ᱜᱟᱱ ᱦᱟᱹᱵᱤᱡ, ᱢᱟᱱᱮ 6 ᱥᱮᱨᱢᱟ, 7 ᱥᱮᱨᱢᱟ ᱦᱟᱹᱵᱤᱡ ᱟᱵᱚᱭᱤᱡ ᱥᱟᱭᱵᱟ ᱥᱩᱥᱤᱞ ᱵᱟᱹᱵᱩ ᱰᱨᱟᱢᱟᱴᱤᱠ ᱠᱞᱟᱵᱽ ᱠᱚᱨᱚᱱᱰᱤ ᱨᱮ᱾ ᱚᱱᱟ ᱚᱠᱛᱚ ᱯᱚᱱᱰᱤᱛ ᱨᱚᱜᱷᱩᱱᱟᱛᱷ ᱢᱩᱨᱢᱩ ᱠᱤᱪᱷᱩ ᱥᱮᱨᱢᱟ ᱢᱟᱲᱟᱝ 1979 ᱨᱮ ᱧᱟᱯᱟᱢ ᱞᱮᱫᱮᱭᱟ ᱠᱚᱨᱚᱱᱰᱤ ᱨᱮ᱾ ᱠᱚᱨᱚᱱᱰᱤ ᱨᱮ ᱛᱟᱦᱮᱸ ᱠᱟᱱ ᱛᱟᱭᱟ, ᱦᱚᱲᱢᱚ ᱠᱚ ᱵᱟᱝ ᱵᱮᱥ᱾ ᱟᱨ ᱚᱱᱟ ᱫᱚ ᱚᱠᱛᱚ ᱛᱟᱦᱮᱸ ᱠᱟᱱᱟ ᱯᱩᱨᱩᱞᱤᱭᱟᱹ ᱨᱮᱭᱟᱜ ᱦᱩᱲᱟᱹ ᱨᱮ ᱵᱟᱝᱜᱟᱞ ᱥᱚᱨᱠᱟᱨ ᱩᱱᱤ ᱢᱟᱹᱱ ᱥᱤᱨᱯᱟᱹᱭ ᱪᱟᱞᱟᱭᱟ, ᱥᱚᱢᱵᱚᱨᱫᱷᱚᱱᱟᱭ ᱮᱢᱟᱭᱟ᱾ ᱟᱫᱚ ᱤᱧ ᱡᱟᱦᱟᱸ ᱵᱮᱲᱟ ᱜᱩᱨᱩ ᱜᱚᱢᱠᱮ ᱛᱟᱠᱚ ᱚᱲᱟᱜ ᱤᱧ ᱪᱟᱞᱟᱣ ᱮᱱᱟ, ᱢᱤᱫᱴᱮᱱ ᱜᱟᱛᱮ ᱠᱚᱲᱟ ᱤᱫᱤ ᱞᱤᱫᱤᱧᱟ, ᱜᱟᱹᱥᱤᱨᱟᱢ ᱢᱩᱨᱢᱩ᱾ ᱟᱹᱰᱤ ᱥᱟᱸᱜᱮ ᱦᱚᱲ ᱠᱚ ᱡᱟᱣᱨᱟ ᱟᱠᱟᱱᱟ᱾ ᱟᱫᱚ ᱜᱩᱨᱩ ᱜᱚᱢᱠᱮ ᱚᱰᱚᱠᱚᱜ ᱠᱷᱟᱱ ᱡᱟᱸᱜᱟ ᱨᱤᱧ ᱡᱚᱦᱟᱨ ᱞᱮᱫᱮᱭᱟ᱾ ᱟᱨ ᱡᱟᱸᱜᱟ ᱨᱮ ᱡᱟᱦᱟᱸ ᱞᱮᱠᱟᱧ ᱥᱟᱵ ᱞᱮᱱᱟ, ᱤᱱᱟᱹ ᱦᱤᱞᱳᱜ ᱚᱠᱟ ᱞᱮᱠᱟᱧ ᱟᱹᱭᱠᱟᱹᱣ ᱞᱮᱫᱼᱟ, ᱚᱱᱟ ᱫᱚ ᱱᱚᱰᱮ ᱴᱷᱤᱠ ᱵᱟᱹᱧ ᱞᱟᱹᱭ ᱫᱟᱲᱮᱭᱟᱯᱮ ᱠᱟᱱᱟ᱾ ᱢᱮᱱᱠᱷᱟᱱ ᱴᱷᱤᱠᱟᱹ ᱞᱮᱫᱼᱟᱹᱧ, ᱜᱩᱨᱩ ᱜᱚᱢᱠᱮ ᱛᱷᱩᱢ ᱠᱮᱫᱟᱭ᱾ ᱚᱱᱟ ᱛᱟᱭᱚᱢ ᱠᱟᱹᱡ ᱠᱟᱹᱡ ᱛᱮ, ᱠᱟᱹᱡ ᱠᱟᱹᱡ ᱛᱮ ᱚᱞᱪᱤᱠᱤ ᱨᱮᱱᱟᱜ ᱠᱟᱹᱢᱤ ᱞᱟᱹᱜᱤᱫ ᱤᱧ ᱴᱷᱮᱱ ᱚᱱᱟ ᱦᱚᱸ ᱦᱮᱡ ᱮᱱᱟ᱾ ᱟᱹᱰᱤ ᱵᱟᱹᱲᱛᱤᱧ ᱪᱤᱱᱛᱟᱹᱭᱟ᱾ ᱚᱱᱟᱛᱮ ᱚᱱᱟ ᱞᱟᱞ ᱵᱟᱦᱟᱫᱩᱨ ᱥᱟᱥᱛᱨᱤ ᱠᱚᱞᱮᱡᱽ ᱨᱤᱱᱤᱡ ᱯᱨᱚᱯᱷᱮᱥᱚᱨ ᱤᱧ ᱪᱮᱫ ᱛᱟᱭᱚᱢ ᱛᱮ ᱯᱨᱤᱱᱥᱤᱯᱟᱞ ᱮ ᱛᱟᱦᱮᱸ ᱞᱮᱱᱟ ᱫᱤᱜᱚᱢᱵᱚᱨ ᱵᱟᱹᱵᱩ, ᱩᱱᱤ ᱡᱷᱤᱡ ᱟᱫ ᱞᱮᱭᱟ ᱚᱞᱪᱤᱠᱤ ᱠᱞᱟᱥ ᱨᱮ ᱪᱟᱞᱟᱜ ᱢᱮ᱾ ᱚᱱᱠᱟ ᱠᱟᱛᱮ ᱤᱧᱟᱹᱜ ᱡᱤᱵᱚᱱ ᱨᱮ ᱦᱟᱸᱰᱮ ᱱᱟᱰᱮ ᱚᱞᱪᱤᱠᱤᱧ ᱪᱮᱫ ᱟᱫ ᱠᱚᱣᱟ, 500 ᱜᱟᱱ ᱦᱚᱲ ᱫᱚ ᱢᱟᱹᱭᱱᱤ ᱨᱮ ᱚᱞᱪᱤᱠᱤᱧ ᱪᱮᱫ ᱟᱠᱟᱫ ᱠᱚᱣᱟ᱾ ᱚᱱᱟ ᱛᱟᱭᱚᱢ ᱨᱮᱱᱟᱜ ᱠᱟᱛᱷᱟ, ᱢᱮᱱᱠᱷᱟᱱ ᱚᱞᱪᱤᱠᱤ ᱛᱮᱦᱮᱧ ᱦᱟᱹᱵᱤᱡ ᱪᱮᱫ ᱯᱚᱨᱤᱥᱠᱟᱨ ᱟᱠᱟᱱᱟ, ᱚᱱᱟ ᱤᱫᱤ ᱠᱟᱛᱮ ᱪᱤᱱᱛᱟᱹ ᱵᱷᱟᱵᱽᱱᱟ ᱮᱦᱚᱵ ᱠᱮᱜᱼᱟ᱾ ᱟᱨᱤᱧ ᱧᱮᱞ ᱠᱮᱜᱼᱟ, ᱚᱞᱪᱤᱠᱤ ᱨᱮᱱᱟᱝ ᱯᱷᱚᱱᱮᱴᱤᱠ ᱵᱷᱟᱥᱟ ᱵᱤᱜᱽᱜᱟᱱ ᱟᱫᱷᱟᱨ ᱛᱮ ᱚᱞᱪᱤᱠᱤ ᱟᱲᱟᱝ ᱛᱤᱱᱟᱹᱜ ᱦᱩᱭ ᱫᱟᱲᱮᱭᱟᱜᱼᱟ᱾ ᱢᱮᱱᱠᱷᱟᱱ ᱡᱩᱫᱤ ᱚᱞᱪᱤᱠᱤ ᱵᱟᱝ ᱛᱟᱦᱮᱸ ᱠᱚᱜᱼᱟ, ᱮᱸᱰᱮᱠᱷᱟᱱ ᱚᱱᱟ ᱟᱲᱟᱝ ᱤᱧ ᱵᱟᱹᱧ ᱞᱮᱠᱷᱟ ᱥᱮᱴᱮᱨ ᱫᱟᱲᱮᱭᱟᱜᱼᱟ᱾ ᱤᱝᱞᱤᱥ ᱨᱮ 44 ᱯᱷᱚᱱᱮᱢᱥ ᱢᱮᱱᱟᱜᱼᱟ ᱟᱲᱟᱝ᱾ ᱟᱨ ᱟᱵᱚ ᱥᱟᱱᱛᱟᱞᱤ ᱨᱮᱫᱚ 73 ᱢᱮᱱᱟᱜᱼᱟ, 73, 73 ᱟᱲᱟᱝ, 73 ᱜᱚᱴᱮᱡ ᱟᱲᱟᱝ᱾ ᱟᱨ ᱱᱚᱣᱟ ᱟᱲᱟᱝ ᱠᱚ ᱯᱚᱱᱰᱤᱛ ᱨᱚᱜᱷᱩᱱᱟᱛᱷ ᱢᱩᱨᱢᱩ 30ᱴᱤ ᱞᱤᱯᱤ ᱥᱠᱨᱤᱯᱴ ᱛᱮ ᱡᱮᱛᱮᱭ ᱥᱟᱢᱴᱟᱣ ᱟᱠᱟᱫᱟ᱾ ᱟᱨ ᱪᱮᱫ ᱞᱮᱠᱟᱭ ᱥᱟᱢᱴᱟᱣ ᱟᱠᱟᱫᱼᱟ 73ᱴᱤ ᱟᱲᱟᱝ 30ᱴᱤ ᱞᱤᱯᱤ ᱛᱮ, ᱚᱱᱟᱧ ᱟᱸᱡᱚᱢ ᱟᱵᱚᱱ ᱠᱟᱱᱟ᱾ ᱚᱠᱟ ᱠᱚ ᱠᱟᱱᱟ? Santali language, in Santali language, there are 73 phonemes, or word sounds, that make up the language. They are divided into eight short vowel, six long vowel, 20 block consonant, four specific block consonant, 21 consonant, four consonant of ᱚᱦᱚᱫ control digraphs, and 10 consonant of ᱤᱦ control digraphs. ᱚᱱᱟ ᱫᱚ ᱱᱚᱝᱠᱟ, ᱟᱴᱴᱤ ᱥᱚᱨᱴ ᱵᱷᱟᱣᱮᱞ, ᱮᱭᱤᱴ ᱥᱚᱨᱴ ᱵᱷᱟᱣᱮᱞ, ᱟᱴᱴᱤ ᱥᱚᱨᱴ ᱵᱷᱟᱣᱮᱞ ᱫᱚ ᱚᱠᱟ ᱚᱠᱟ ᱠᱚ ᱠᱟᱱᱟ? ᱚ, ᱟ, ᱤ, ᱩ, ᱮ, ᱳ, ᱟ, ᱟᱹ, ᱟ ᱫᱚ ᱵᱟᱝ, ᱟᱹ, ᱟᱹ, ᱟᱨ ᱜᱟᱹᱦᱞᱟᱹ ᱴᱩᱰᱟᱹᱜ, ᱢᱩ ᱴᱩᱰᱟᱹᱜ ᱛᱮ ᱟᱹ᱾ ᱱᱚᱣᱟ ᱫᱚ ᱥᱚᱨᱴ ᱵᱷᱟᱣᱮᱞ ᱦᱩᱭᱱᱟ᱾ ᱟᱨ ᱛᱩᱨᱩᱭ ᱜᱚᱴᱮᱡ ᱞᱚᱝ ᱵᱷᱟᱣᱮᱞ ᱫᱚ ᱦᱩᱭᱩᱜ ᱠᱟᱱᱟ ᱨᱮᱞᱟ ᱞᱟᱜᱟᱣ ᱠᱟᱛᱮ᱾ ᱚ, ᱟ, ᱤ, ᱩ, ᱮ, ᱳ ᱨᱮ ᱨᱮᱞᱟ ᱠᱟᱛᱮ ᱚᱱᱟ ᱫᱚ ᱫᱤᱨᱜᱷᱚ ᱥᱚᱨ ᱵᱮᱱᱟᱜ ᱠᱟᱱᱟ, ᱚᱱᱟ ᱫᱚ ᱞᱚᱝ ᱵᱷᱟᱣᱮᱞ ᱦᱩᱭᱱᱟ᱾ 20 ᱵᱞᱚᱠ ᱠᱚᱱᱥᱚᱱᱮᱱᱴ ᱠᱚᱫᱚ ᱦᱩᱭᱩᱜ ᱠᱟᱱᱟ ᱚ, ᱚᱜ, ᱚᱞ, ᱟᱜ, ᱟᱠ, ᱟᱢ, ᱟ, ᱟᱠ, ᱟᱢ, ᱟᱹᱣ, ᱤᱥ, ᱤᱧ, ᱤ, ᱩᱪ, ᱩᱱ, ᱩᱭ, ᱮᱠ, ᱮᱱ, ᱮᱲ, ᱚᱴ, ᱚᱝ, ᱚᱦ, ᱤᱦ, ᱮᱴ᱾ ᱟᱨ ᱯᱷᱳᱨ ᱥᱯᱮᱥᱤᱯᱷᱤᱠ ᱠᱚᱱᱥᱚᱱᱮᱱᱴᱥ, ᱚᱱᱟ ᱫᱚ ᱦᱩᱭᱩᱜ ᱠᱟᱱᱟ ᱚᱦ, ᱟᱨ ᱩᱠ, ᱩᱯ᱾ ᱟᱨ ᱠᱚᱱᱥᱚᱱᱮᱱᱴ ᱠᱚᱫᱚ ᱦᱩᱭᱩᱜ ᱠᱟᱱᱟ 21ᱴᱤ ᱠᱚᱱᱥᱚᱱᱮᱱᱴ ᱢᱮᱱᱟᱜᱼᱟ᱾ ᱚᱱᱟ ᱠᱚᱫᱚ ᱛᱟᱭᱚᱢ, ᱞᱟᱛᱟᱨ ᱛᱟᱭᱚᱢ ᱯᱟᱥᱴᱟ, ᱚᱱᱟ ᱛᱟᱭᱚᱢ ᱯᱟᱥᱴᱟ ᱚᱱᱟ ᱨᱟᱦᱟ ᱟᱲᱟᱝ ᱡᱮᱞᱮᱫ ᱠᱟᱛᱮ ᱡᱟᱦᱟᱸ ᱥᱟᱣᱩᱱᱰ ᱵᱮᱱᱟᱜᱼᱟ, ᱚᱱᱟ ᱫᱚ ᱦᱩᱭᱩᱜ ᱠᱟᱱᱟ ᱛᱚ, ᱚᱛ, ᱚ, ᱜᱚ, ᱚᱜ, ᱚ, ᱞᱚ, ᱚᱞ, ᱚ, ᱠᱚ, ᱟᱜ, ᱚ, ᱠᱚ, ᱟᱡ, ᱚ, ᱡᱚ, ᱟᱢ, ᱚ, ᱢᱚ, ᱟᱹᱣ, ᱚ, ᱵᱚ, ᱤᱥ, ᱚ, ᱥᱚ, ᱤᱦ, ᱚ, ᱦᱚ, ᱤᱧ, ᱚ, ᱧᱚ, ᱤᱨ, ᱚ, ᱨᱚ, ᱩᱪ, ᱚ, ᱪᱚ, ᱩᱫ, ᱚ, ᱫᱚ, ᱩᱬ, ᱚ, ᱬᱚ, ᱭᱚ, ᱚᱱᱠᱟᱜᱮ ᱯᱚ, ᱰᱚ, ᱱᱚ, ᱲᱚ, ᱴᱚ, ᱵᱚ᱾ ᱛᱤᱱᱟᱹᱜ ᱦᱩᱭᱱᱟ? 21, 21᱾ ᱟᱨ ᱯᱷᱳᱨ ᱠᱚᱱᱥᱚᱱᱮᱱᱴ, ᱡᱟᱦᱟᱸ ᱚᱦᱚᱫ ᱛᱮ ᱡᱟᱦᱟᱸ ᱯᱷᱩᱴᱮᱞ ᱨᱟᱠᱟᱵᱮᱜᱼᱟᱭ, ᱚᱱᱟ ᱫᱚ ᱦᱩᱭᱩᱜ ᱠᱟᱱᱟ ᱚᱜ ᱨᱮ ᱚᱦᱚᱫ ᱜᱚ, ᱟᱡ ᱨᱮ ᱚᱦᱚᱫ ᱡᱚ, ᱡᱚ ᱫᱚ ᱯᱩᱨᱟᱹ ᱫᱚ ᱵᱟᱝ, ᱡᱮᱢᱚᱱ ᱟᱡ, ᱟᱡ, ᱩᱫ, ᱫᱚ, ᱩᱫ, ᱟᱨ ᱩᱫ᱾ 10ᱴᱤ ᱠᱚᱱᱥᱚᱱᱮᱱᱴ ᱢᱮᱱᱟᱜᱼᱟ, ᱚᱱᱟ ᱫᱚ ᱤᱦ ᱛᱮ ᱠᱚᱱᱴᱨᱳᱞᱮᱜᱼᱟ᱾ ᱚᱱᱟ ᱠᱚᱫᱚ ᱦᱩᱭᱩᱜ ᱠᱟᱱᱟ ᱚᱛ, ᱚᱦ, ᱚᱜ, ᱚᱦ, ᱟᱜ, ᱚᱦ, ᱟᱜ, ᱚᱦ, ᱚᱪ, ᱚᱦ, ᱩᱫ, ᱚᱦ, ᱚᱜ, ᱚᱦ, ᱮᱰ, ᱚᱦ, ᱚᱰ, ᱚᱦ, ᱩᱫ, ᱚᱦ᱾ ᱱᱚᱜᱼᱚ ᱱᱩᱱᱟᱹᱜ ᱛᱟᱵᱚᱱ ᱦᱩᱭᱱᱟ᱾ ᱜᱩᱨᱩ ᱜᱚᱢᱠᱮ ᱨᱚᱱᱚᱲ ᱨᱮ ᱱᱚᱣᱟ ᱫᱚ ᱵᱷᱟᱥᱟ ᱵᱤᱜᱽᱜᱟᱱ ᱫᱚ ᱦᱩᱭᱱᱟ᱾ ᱟᱨ ᱜᱨᱟᱢᱟᱨ ᱨᱮᱫᱚ ᱜᱩᱨᱩ ᱜᱚᱢᱠᱮ ᱪᱮᱫ ᱞᱮᱠᱟ ᱦᱟᱹᱴᱤᱧ ᱟᱠᱟᱫ? Letter of first vertical line, ᱚᱱᱠᱟᱛᱮ ᱚᱱᱟ ᱚᱞ ᱢᱮᱱᱟᱜᱼᱟ, ᱱᱚᱜᱼᱚ ᱱᱚᱝᱠᱟ ᱟᱵᱚ ᱵᱚ ᱚᱞᱟ᱾ ᱤᱱᱟᱹᱠᱷᱟᱱ ᱫᱚ ᱯᱨᱚᱛᱷᱚᱢ ᱨᱮᱱᱟᱜ ᱱᱚᱣᱟ vertical line, second vertical line, third vertical line, fourth vertical line, five, ᱚᱱᱠᱟ ᱦᱟᱹᱴᱤᱧ ᱟᱠᱟᱫᱼᱟ ᱜᱨᱟᱢᱟᱨ᱾ ᱚᱱᱟ ᱫᱚ ᱱᱚᱝᱠᱟ, letter of first vertical lines ᱫᱚ ᱦᱩᱭᱩᱜ ᱠᱟᱱᱟ ᱚ, ᱟ, ᱤ, ᱩ, ᱮ, ᱳ᱾ ᱱᱚᱣᱟ ᱠᱚᱫᱚ ᱦᱩᱭᱩᱜ ᱠᱟᱱᱟ ᱨᱟᱦᱟ ᱟᱲᱟᱝ ᱚᱞ᱾ ᱫᱚᱥᱟᱨ ᱛᱷᱚᱠ ᱨᱮᱱᱟᱜ ᱫᱚ ᱦᱩᱭᱩᱜ ᱠᱟᱱᱟ ᱚ, ᱟ, ᱚᱛ, ᱟᱜ, ᱤᱥ, ᱩᱪ, ᱮᱯ, ᱮᱴ᱾ ᱚᱱᱟ ᱫᱚ ᱨᱟᱦᱟ ᱠᱮᱪᱮᱫ ᱟᱲᱟᱝ ᱚᱞ᱾ ᱚᱱᱟ ᱛᱟᱭᱚᱢ ᱨᱮᱭᱟᱜ ᱫᱚ ᱦᱩᱭᱩᱜ ᱠᱟᱱᱟ ᱛᱟᱹᱯᱩ ᱠᱮᱪᱮᱫ ᱟᱲᱟᱝ ᱚᱞ᱾ ᱚᱱᱟ ᱛᱟᱭᱚᱢ ᱨᱮᱫᱚ ᱦᱩᱭᱩᱜ ᱠᱟᱱᱟ ᱨᱟᱲᱟᱝ ᱠᱮᱪᱮᱫ ᱟᱲᱟᱝ ᱚᱞ᱾ ᱱᱚᱝᱠᱟ ᱩᱱᱤ ᱜᱨᱟᱢᱟᱨ᱾ ᱚᱱᱟ ᱥᱟᱶᱛᱮ ᱢᱩᱪᱟᱹᱫ ᱨᱮᱱᱟᱜ ᱵᱷᱟᱨᱴᱤᱠᱮᱞ ᱫᱚ ᱦᱩᱭᱩᱜ, ᱢᱩᱪᱟᱹᱫ ᱟᱲᱟᱝ ᱫᱚ ᱦᱩᱭᱩᱜ ᱠᱟᱱᱟ, ᱱᱚᱣᱟ ᱫᱚ ᱡᱮᱛᱞᱮᱫ ᱠᱮᱪᱮᱫ ᱟᱲᱟᱝ ᱚᱞ᱾ ᱱᱚᱣᱟ ᱫᱚ ᱜᱨᱟᱢᱟᱨ ᱠᱚ ᱞᱟᱹᱭᱟ᱾ ᱚᱱᱟ ᱥᱟᱶᱛᱮ ᱢᱩ ᱴᱩᱰᱟᱹᱜ ᱢᱮᱱᱟᱜᱼᱟ, ᱜᱟᱹᱦᱞᱟᱹ ᱴᱩᱰᱟᱹᱜ ᱢᱮᱱᱟᱜᱼᱟ, ᱨᱮᱞᱟ, ᱯᱷᱟᱨᱠᱟ ᱢᱮᱱᱟᱜᱼᱟ, ᱚᱦᱚᱫ ᱢᱮᱱᱟᱜᱼᱟ᱾ ᱚᱦᱚᱫ ᱫᱚ ᱦᱩᱭᱩᱜ ᱠᱟᱱᱟ ᱥᱟᱵ ᱞᱮᱴᱟᱨ ᱠᱚ ᱢᱮᱛᱟᱜ ᱠᱟᱱᱟ᱾ ᱚᱱᱟ ᱫᱚ ᱤᱦ ᱨᱮᱱᱟᱜ ᱢᱤᱫ ᱠᱮᱪᱟᱜ ᱠᱟᱱᱟ᱾ ᱤᱦ ᱱᱚᱝᱠᱟ ᱚᱞ ᱠᱟᱱᱟ ᱪᱮ, ᱚᱱᱟ ᱨᱮᱱᱟᱜ ᱢᱤᱫ ᱠᱮᱪᱟᱜ ᱠᱟᱱᱟ᱾ ᱟᱨ ᱚᱱᱟ ᱡᱟᱦᱟᱸ ᱨᱮᱜᱮ ᱞᱟᱜᱟᱜᱼᱟ, ᱚᱱᱟ ᱫᱚ ᱤᱦ ᱛᱮᱫᱚ ᱯᱩᱨᱟᱹᱯᱩᱨᱤ ᱯᱷᱚᱴᱮᱞᱟᱭ, ᱚᱱᱟ ᱫᱚ ᱟᱫᱷᱟ ᱯᱷᱚᱴᱮᱞᱟᱭ᱾ ᱠᱟᱹᱡ ᱮ ᱯᱷᱚᱴᱮᱞᱟ᱾ ᱢᱟᱱᱮ ᱯᱩᱨᱟᱹ ᱫᱚ ᱵᱟᱭ ᱯᱷᱚᱴᱮᱞᱟ᱾ ᱡᱮᱢᱚᱱ ᱵᱷᱚᱜᱽᱞᱟ ᱤᱧᱟᱹᱜ ᱧᱩᱛᱩᱢ ᱪᱮ, ᱤᱱᱟᱹᱠᱷᱟᱱ ᱫᱚ ᱚᱦ, ᱚᱦ ᱫᱚ ᱢᱟᱱᱮ ᱚ, ᱟᱦ, ᱤᱦ, ᱚ, ᱚᱦ, ᱚᱦᱚᱫ, ᱚᱞ, ᱱᱚᱝᱠᱟ ᱥᱯᱮᱞᱤᱝ᱾ ᱟᱫᱚ ᱱᱚᱣᱟ ᱫᱚ ᱚᱱᱟ ᱟᱫᱷᱟ ᱯᱷᱩᱴᱮᱞ ᱠᱷᱟᱹᱛᱤᱨ ᱚᱱᱟ ᱫᱚ ᱥᱟᱵ ᱞᱮᱴᱟᱨ ᱛᱮ ᱚᱱᱟ ᱟᱫᱷᱟ, ᱚᱱᱟ ᱢᱟᱱᱮ ᱤᱦ ᱨᱮᱱᱟᱜ ᱟᱫᱷᱟ ᱦᱟᱛᱟᱣ ᱟᱠᱟᱫᱟ᱾ ᱟᱛᱨᱟ ᱚᱱᱠᱟ ᱱᱤᱱᱟᱹᱜ ᱜᱮ, ᱚᱱᱠᱟᱛᱮ ᱱᱤᱱᱟᱹᱜ᱾ ᱟᱨ ᱤᱦ ᱫᱚ ᱟᱫᱚ ᱱᱚᱣᱟ ᱫᱚ ᱟᱹᱰᱤ ᱴᱚᱯᱤᱠᱥ, ᱟᱹᱰᱤ ᱱᱤᱨᱳᱫᱷᱤᱛ ᱠᱚ ᱢᱮᱱᱟ, ᱱᱤᱨᱳᱥ ᱴᱚᱯᱤᱠ ᱠᱟᱱᱟ ᱱᱚᱣᱟ ᱫᱚ᱾ ᱱᱚᱣᱟ ᱯᱟᱵᱽᱞᱤᱠ ᱤᱭᱟᱹ ᱨᱮᱫᱚ ᱟᱹᱰᱤ ᱵᱟᱹᱲᱛᱤ ᱫᱚ ᱵᱟᱹᱧ ᱨᱚᱲᱟ, ᱛᱚᱵᱮ ᱱᱚᱣᱟ ᱪᱮᱛᱟᱱ ᱨᱮᱧ ᱠᱟᱹᱢᱤ ᱠᱟᱱᱟ᱾ ᱦᱩᱭ ᱫᱟᱲᱮᱭᱟᱜᱼᱟ ᱦᱤᱡᱩᱜ ᱠᱟᱱ ᱫᱤᱱ ᱨᱮ ᱤᱧᱟᱹᱜ ᱢᱮᱱᱟᱜᱼᱟ ᱡᱮ Origin and Development of Santali Language, ᱚᱱᱟᱨᱮ ᱱᱚᱣᱟ ᱥᱠᱨᱤᱯᱴ ᱦᱤᱡᱩᱜᱼᱟ᱾ ᱢᱮᱱᱠᱷᱟᱱ ᱥᱟᱱᱛᱟᱞᱤ ᱞᱮᱝᱜᱩᱭᱮᱡᱽ ᱚᱠᱟᱨᱮ ᱵᱮᱱᱟᱣ ᱞᱮᱱᱟ, ᱚᱠᱟᱨᱮ ᱮᱦᱚᱵ ᱞᱮᱱᱟ, ᱱᱚᱣᱟ ᱤᱫᱤ ᱠᱟᱛᱮ ᱟᱵᱚᱣᱟᱜ ᱦᱚᱭᱛᱳ ᱡᱟᱦᱟᱸᱭ ᱠᱚ ᱟᱵᱚ ᱠᱚᱞᱮᱡᱽ ᱤᱭᱩᱱᱤᱵᱷᱟᱨᱥᱤᱴᱤ ᱨᱮ ᱵᱟᱵᱚ ᱯᱟᱲᱦᱟᱜ ᱠᱟᱱᱟ, ᱩᱱᱠᱩ ᱫᱚ ᱦᱩᱭ ᱫᱟᱲᱮᱭᱟᱜᱼᱟ ᱵᱟᱝ ᱠᱚ ᱞᱟᱹᱭ ᱫᱟᱲᱮᱭᱟᱜᱼᱟ᱾ ᱢᱮᱱᱠᱷᱟᱱ ᱱᱚᱣᱟ ᱨᱮᱱᱟᱜ ᱛᱮᱞᱟ ᱦᱚᱸ ᱢᱮᱱᱟᱜᱼᱟ᱾ ᱟᱵᱚ ᱫᱚ ᱦᱤᱦᱤᱲᱤ ᱯᱤᱯᱤᱲᱤ ᱨᱮᱵᱚ ᱡᱚᱱᱢᱚ ᱞᱮᱱᱟ᱾ ᱟᱫᱚ ᱱᱚᱣᱟ ᱫᱚᱧ ᱛᱚᱸᱜᱮ ᱤᱫᱤᱭᱟ ᱦᱤᱛᱟᱹᱞ ᱥᱟᱶᱛᱮ᱾ ᱦᱤᱦᱤᱲᱤ ᱯᱤᱯᱤᱲᱤ ᱫᱚ ᱪᱮᱫ ᱞᱮᱠᱟᱱᱟ? ᱦᱤᱦᱤᱲᱤ ᱫᱚ ᱜᱩᱨᱩ ᱜᱚᱢᱠᱮ ᱚᱞᱮᱜᱼᱟ ᱡᱮ ᱦᱤᱦᱤᱲᱤ ᱫᱚ ᱦᱮᱢᱟᱞ ᱵᱩᱨᱩ ᱨᱮᱱᱟᱜ ᱢᱩᱪᱟᱹᱫ ᱛᱮ᱾ ᱟᱯᱮ ᱦᱮᱢᱟᱞ ᱵᱩᱨᱩ ᱨᱮᱱᱟᱜ ᱜᱩᱜᱚᱞ ᱨᱮ ᱥᱟᱨᱪ ᱠᱟᱛᱮ ᱯᱮ ᱧᱮᱞ ᱠᱷᱟᱱ ᱮᱵᱷᱟᱨᱮᱥᱴ ᱢᱮᱱᱟᱜᱼᱟ, ᱠᱚᱪᱠᱚᱪᱚ, ᱠᱟᱧᱪᱚᱱᱡᱚᱝᱜᱷᱟ ᱦᱚᱸ ᱠᱚᱪᱠᱚᱪᱚ, ᱢᱟᱣᱩᱱᱴ ᱠᱚᱭᱞᱟᱥ ᱢᱮᱱᱟᱜᱼᱟ, ᱱᱚᱝᱠᱟ ᱩᱪᱩᱨ ᱞᱮᱠᱟ᱾ ᱤᱱᱟᱹ ᱠᱷᱟᱱ ᱦᱤᱦᱤᱲᱤ ᱫᱚ ᱚᱸᱰᱮ ᱠᱷᱚᱱ ᱮᱦᱚᱵᱚᱜ ᱠᱟᱱᱟ᱾ ᱟᱨ ᱢᱟᱹᱱᱢᱤ ᱡᱟᱱᱟᱢᱚᱜ ᱞᱮᱠᱟᱱ ᱴᱷᱟᱶ ᱫᱚ ᱦᱤᱦᱤᱲᱤ ᱨᱮᱱᱟᱜ ᱛᱚᱸᱜᱮ ᱯᱩᱨᱩᱵ ᱯᱟᱥᱴᱟ, ᱚᱱᱟ ᱫᱚ ᱛᱤᱵᱵᱚᱛ ᱠᱟᱱᱟ᱾ ᱢᱤᱫᱴᱟᱝ ᱨᱤᱥᱟᱨᱪ ᱨᱮ ᱧᱟᱢ ᱟᱠᱟᱫᱟᱹᱧ ᱡᱮ ᱛᱤᱵᱵᱚᱛ ᱨᱮ ᱢᱟᱹᱱᱢᱤ ᱨᱮᱱᱟᱜ ᱢᱤᱫ ᱛᱷᱚᱠ ᱠᱚ ᱡᱚᱱᱚᱢ ᱞᱮᱱᱟ, ᱩᱱᱠᱩ ᱫᱚ ᱰᱮᱱᱤᱥᱳᱵᱷᱟᱱ ᱠᱚ ᱢᱮᱛᱟ ᱠᱚ ᱠᱟᱱᱟ᱾ ᱟᱨ ᱰᱮᱱᱤᱥᱳᱵᱷᱟᱱ ᱫᱚ ᱨᱟᱥᱤᱭᱟ ᱨᱮᱱᱟᱜ ᱢᱤᱫᱴᱮᱱ ᱜᱩᱯᱷᱟ ᱠᱟᱱᱟ, ᱜᱩᱯᱷᱟ, ᱰᱚᱜᱚᱨ᱾ ᱚᱸᱰᱮ ᱚᱱᱟ ᱡᱤᱵᱟᱥᱢᱚ ᱠᱚ ᱧᱟᱢ ᱠᱮᱜᱼᱟ, ᱚᱱᱟ DNA ᱠᱚ ᱨᱤᱥᱴᱳᱨ ᱠᱟᱛᱮ ᱩᱱᱠᱩ ᱠᱚ ᱯᱟᱸᱡᱟ ᱟᱹᱜᱩ ᱠᱮᱜᱼᱟ ᱡᱮ ᱱᱩᱠᱩ ᱛᱷᱚᱠ ᱫᱚ ᱚᱠᱟ ᱨᱮᱠᱚ ᱡᱚᱱᱢᱚ ᱞᱮᱱᱟ᱾ ᱟᱫᱚ ᱟᱵᱚ ᱱᱩᱠᱩ ᱛᱷᱚᱠ ᱫᱚ ᱟᱵᱚ ᱠᱟᱱᱟ ᱵᱚᱱ, ᱟᱵᱚ ᱚᱱᱟ ᱢᱟᱭᱟᱢ ᱨᱮᱱ ᱦᱚᱲ ᱠᱟᱱᱟ ᱵᱚᱱ᱾ ᱟᱫᱚ ᱛᱤᱵᱵᱚᱛ ᱨᱮᱠᱚ ᱡᱚᱱᱢᱚ ᱦᱮᱢᱟᱞ ᱵᱩᱨᱩ ᱨᱮ᱾ ᱮᱱᱠᱷᱟᱱ ᱜᱩᱨᱩ ᱜᱚᱢᱠᱮ ᱡᱟᱦᱟᱸᱭ ᱚᱞ ᱞᱮᱜᱼᱟ ᱡᱮ ᱦᱮᱢᱟᱞ ᱵᱩᱨᱩ ᱨᱮ ᱢᱟᱹᱱᱢᱤ ᱠᱚ ᱡᱟᱱᱟᱢ, ᱟᱵᱚ ᱵᱚᱱ ᱡᱚᱱᱢᱚ ᱞᱮᱱᱟ, ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱠᱤᱱ ᱡᱚᱱᱢᱚ ᱞᱮᱱᱟ ᱦᱤᱦᱤᱲᱤ ᱨᱮ, ᱚᱱᱟ ᱫᱚ ᱥᱟᱹᱨᱤ ᱠᱟᱛᱷᱟ ᱠᱟᱱᱟ᱾ ᱚᱱᱟ ᱛᱟᱭᱚᱢ ᱡᱟᱦᱟᱸ ᱛᱤᱨᱮ ᱦᱮᱢᱟᱞ ᱵᱩᱨᱩ ᱨᱮ ᱦᱚᱲ ᱪᱮ ᱦᱤᱦᱤᱲᱤ ᱨᱮ ᱦᱚᱲ ᱠᱚ ᱥᱟᱸᱜᱮᱭᱮᱱ ᱠᱷᱟᱱ, ᱥᱟᱝ ᱱᱟᱹᱭ ᱯᱟᱸᱡᱟ ᱠᱟᱛᱮ ᱩᱱᱠᱩ ᱫᱚ ᱪᱤᱱ ᱨᱮᱱᱟᱜ ᱩᱛᱛᱚᱨ ᱯᱟᱥᱴᱟ ᱨᱮᱠᱚ ᱟᱬᱜᱚᱭᱮᱱᱟ᱾ ᱟᱨ ᱛᱤᱵᱵᱚᱛᱤ ᱵᱷᱟᱥᱟ ᱛᱮ ᱥᱟᱝ ᱱᱟᱹᱭ ᱫᱚ ᱛᱮᱦᱮᱧᱟᱜ ᱫᱤᱱ ᱨᱮᱦᱚᱸ ᱥᱟᱝᱯᱳ ᱠᱚ ᱢᱮᱛᱟᱜᱼᱟ᱾ ᱟᱨ ᱚᱱᱟ ᱜᱟᱰᱟ ᱞᱤᱸᱜᱤᱭᱮᱱᱟ, ᱞᱤᱸᱜᱤᱭᱮᱱᱟ, ᱚᱱᱟ ᱫᱚ ᱵᱷᱟᱨᱚᱛ ᱫᱤᱥᱚᱢ ᱨᱮᱱᱟᱜ ᱚᱨᱩᱱᱟᱪᱚᱞ ᱯᱨᱚᱫᱮᱥ ᱨᱮ ᱵᱚᱞᱚᱭᱮᱱᱟ᱾ ᱚᱸᱰᱮ ᱦᱟᱹᱵᱤᱡ ᱚᱱᱟ ᱜᱟᱰᱟ ᱨᱮᱱᱟᱜ ᱧᱩᱛᱩᱢ ᱫᱚ ᱛᱟᱦᱮᱸᱭᱮᱱᱟ, ᱥᱟᱝ ᱜᱟᱰᱟ ᱨᱮᱱᱟᱜ ᱫᱚ ᱥᱤᱭᱟᱝ᱾ ᱚᱸᱰᱮ ᱠᱷᱚᱱ ᱡᱚᱠᱷᱚᱱ ᱯᱟᱨᱚᱢᱮᱱᱟ, ᱟᱥᱟᱢ ᱨᱮ ᱵᱚᱞᱚᱭᱮᱱ ᱠᱷᱟᱱ, ᱟᱯᱟᱨ ᱟᱥᱟᱢ ᱠᱷᱚᱱ ᱞᱳᱣᱟᱨ ᱟᱥᱟᱢ ᱞᱤᱸᱜᱤᱭᱮᱱᱟ, ᱨᱮᱱᱰᱟᱢ ᱞᱤᱸᱜᱤᱭᱮᱱᱟ, ᱦᱟᱱᱛᱮ ᱱᱟᱛᱮ ᱞᱤᱸᱜᱤᱭᱮᱱᱟ, ᱦᱟᱱᱛᱮ ᱱᱟᱛᱮ ᱦᱚᱲ ᱟᱹᱛᱩ ᱠᱚᱣᱟᱭ᱾ ᱟᱵᱚᱨᱤᱱ ᱢᱟᱨᱮ ᱦᱟᱯᱲᱟᱢ ᱠᱚ ᱚᱱᱟ ᱜᱟᱰᱟ ᱫᱚ ᱛᱟᱭᱚᱢ ᱛᱮ ᱵᱚᱨᱚᱢᱵᱷᱩᱛ ᱱᱟᱹᱭ ᱠᱚ ᱢᱮᱛᱟᱜᱼᱟ᱾ ᱟᱨ ᱵᱚᱨᱚᱢᱵᱷᱩᱛ ᱱᱟᱹᱭ ᱠᱷᱚᱱ ᱜᱮ ᱚᱱᱟ ᱜᱟᱰᱟ ᱫᱚ ᱵᱨᱚᱦᱢᱚᱯᱩᱛᱨᱚᱭᱮᱱᱟ᱾ ᱟᱵᱚ ᱡᱚᱠᱷᱚᱱ ᱦᱤᱢᱟᱞᱚᱭ ᱵᱩᱨᱩ ᱨᱮᱱᱟᱜ ᱯᱩᱨᱩᱵ ᱯᱟᱥᱴᱟ ᱠᱷᱚᱱ ᱯᱚᱪᱷᱤᱢ ᱯᱟᱥᱴᱟ ᱵᱩᱨᱩ ᱵᱩᱨᱩ ᱛᱮ ᱟᱵᱚ ᱵᱚᱱ ᱥᱮᱴᱮᱨ ᱛᱚᱸᱜᱮ ᱞᱮᱱᱟ, ᱛᱟᱲᱟᱢ ᱞᱮᱜᱼᱟ ᱵᱚᱱ, ᱩᱱ ᱚᱠᱛᱚ ᱡᱟᱦᱟᱸ ᱱᱟᱹᱭ ᱵᱚᱱ ᱧᱟᱢ ᱞᱮᱜᱼᱟ, ᱢᱟᱨᱟᱝ ᱢᱟᱨᱟᱝ ᱩᱛᱟᱹᱨ ᱱᱟᱹᱭ, ᱚᱱᱟ ᱫᱚ ᱪᱮᱫ ᱱᱟᱹᱭ ᱠᱚ ᱢᱮᱛᱟᱜᱼᱟ? ᱜᱩᱣᱟᱹ ᱱᱟᱹᱭ᱾ ᱛᱮᱦᱮᱧ ᱜᱩᱣᱟᱦᱟᱴᱤ ᱨᱮᱱᱟᱝ ᱥᱩᱨ ᱨᱮ ᱡᱟᱦᱟᱸ ᱵᱨᱚᱦᱢᱚᱯᱩᱛᱨᱚ ᱱᱟᱹᱭ ᱨᱮᱱᱟᱝ ᱢᱟᱦᱟ ᱫᱚᱨᱭᱟ ᱞᱮᱠᱟ ᱢᱮᱱᱟᱜᱼᱟ, ᱚᱱᱟ ᱫᱚ ᱟᱵᱚ ᱜᱩᱣᱟᱹ ᱱᱟᱹᱭ ᱵᱚᱱ ᱢᱮᱛᱟᱜᱼᱟ᱾ ᱡᱟᱦᱟᱸ ᱚᱠᱛᱚ ᱚᱸᱰᱮ ᱵᱚᱱ ᱛᱟᱦᱮᱸ ᱠᱟᱱᱟ, ᱟᱨ ᱜᱩᱣᱟᱹ ᱦᱟᱹᱴᱤ ᱟᱨ ᱦᱟᱹᱴᱤ, ᱜᱩᱣᱟᱹ ᱨᱮᱱᱟᱝ ᱜᱷᱟᱹᱴᱤ ᱛᱟᱦᱮᱸ ᱠᱟᱱᱟ, ᱜᱩᱣᱟᱹ ᱫᱟᱨᱮ ᱨᱮᱱᱟᱝ ᱜᱷᱟᱹᱴᱤ, ᱚᱱᱟ ᱜᱷᱟᱹᱴᱤ ᱫᱚ ᱜᱩᱣᱟᱹ ᱜᱷᱟᱹᱴᱤ᱾ ᱵᱟᱵᱚᱱ ᱜᱷᱟᱹᱴᱤ, ᱟᱵᱚ ᱫᱚᱵᱚᱱ ᱢᱮᱛᱟᱜᱼᱟ ᱵᱟᱵᱚᱱ ᱜᱷᱟᱹᱴᱤ᱾ ᱚᱱᱠᱟᱜᱮ ᱜᱩᱣᱟᱹ ᱜᱷᱟᱹᱴᱤ, ᱛᱟᱭᱚᱢ ᱛᱮ ᱚᱱᱟ ᱨᱚᱲ ᱫᱚ ᱵᱚᱫᱚᱞ ᱠᱟᱛᱮ ᱜᱩᱣᱟᱹ ᱜᱷᱟᱹᱴᱤ᱾ ᱚᱸᱰᱮ ᱠᱷᱚᱱ ᱟᱵᱚ ᱵᱚ ᱛᱟᱲᱟᱢ ᱟᱠᱟᱫ ᱞᱮᱭᱟ ᱫᱟᱨᱡᱤᱞᱤᱝ, ᱫᱟᱨᱮᱵᱤᱞᱤ, ᱨᱟᱵᱟᱝᱞᱟ, ᱥᱤᱠᱤᱢ ᱨᱮᱱᱟᱜ ᱨᱟᱵᱟᱝ ᱮᱨᱤᱭᱟ ᱢᱤᱫᱴᱟᱝ ᱨᱟᱵᱟᱝᱞᱟ, ᱚᱸᱰᱮ ᱠᱷᱚᱱ ᱟᱵᱚ ᱱᱮᱯᱟᱞ ᱨᱮᱵᱚ ᱵᱚᱞᱚᱭᱮᱱᱟ ᱫᱷᱟᱨᱮ ᱢᱟᱨᱜᱟᱞᱟ, ᱢᱟᱨᱜᱟᱞᱟ ᱠᱷᱚᱱ ᱥᱤᱢᱞᱟ, ᱱᱚᱣᱟ ᱞᱟ ᱣᱟᱨᱰ ᱠᱚᱫᱚ ᱡᱮᱛᱮ ᱟᱵᱚᱣᱟᱜ ᱠᱟᱱᱟ᱾ ᱟᱨ ᱟᱵᱚ ᱚᱠᱟ ᱡᱟᱭᱜᱟ ᱨᱮᱵᱚ ᱟᱬᱜᱚᱭᱮᱱᱟ, ᱡᱟᱦᱟᱸ ᱨᱮ ᱠᱟᱹᱡ ᱪᱷᱚᱱᱚᱠ ᱨᱮᱱᱟᱜ ᱤᱭᱟᱹ ᱡᱟᱭᱜᱟ ᱨᱮ, ᱚᱠᱟᱨᱮ ᱪᱷᱚᱱᱚᱠ ᱠᱚ ᱧᱟᱢ ᱠᱮᱜᱼᱟ? ᱛᱷᱟᱨ ᱰᱮᱡᱟᱨᱴ ᱨᱟᱡᱚᱥᱛᱷᱟᱱ ᱨᱮᱱᱟᱜ ᱪᱮᱛᱟᱱ ᱨᱮ᱾ ᱚᱸᱰᱮ ᱠᱚ ᱟᱬᱜᱚᱭᱮᱱ ᱠᱷᱟᱱ ᱟᱨᱟᱵᱚᱞᱞᱤ ᱵᱩᱨᱩ ᱠᱚ ᱥᱮᱴᱮᱨᱮᱱᱟ᱾ ᱢᱟᱨᱟᱝ ᱩᱛᱟᱹᱨ ᱴᱟᱺᱰᱤ ᱠᱚ ᱧᱟᱢ ᱞᱮᱜᱼᱟ᱾ ᱚᱱᱟ ᱨᱮᱱᱟᱜ ᱢᱮᱱᱥᱚᱱ ᱢᱮᱱᱟᱜᱼᱟ, ᱤᱭᱟᱹ ᱨᱮ ᱢᱮᱱᱟᱜᱼᱟ, ᱢᱟᱨᱮ ᱨᱮᱱᱟᱜ᱾ ᱟᱨ ᱚᱸᱰᱮ ᱠᱷᱚᱱ ᱟᱵᱚ ᱦᱟᱨᱟᱛᱟ ᱨᱮᱵᱚ ᱛᱟᱦᱮᱸᱭᱮᱱᱟ᱾ ᱦᱟᱨᱟᱛᱟ ᱨᱮᱵᱚ ᱛᱟᱦᱮᱸᱭᱮᱱ ᱚᱠᱛᱚ ᱚᱸᱰᱮ ᱥᱮᱸᱜᱮᱞ ᱫᱟᱜ ᱮ ᱡᱟᱹᱲᱤ ᱞᱮᱜᱼᱟ᱾ ᱚᱱᱟ ᱨᱮᱱᱟᱜ ᱥᱟᱭᱮᱱᱴᱤᱯᱷᱤᱠ ᱨᱤᱥᱟᱨᱪ ᱫᱚ ᱱᱚᱣᱟ ᱦᱩᱭᱩᱜ ᱠᱟᱱᱟ, ᱢᱟᱞᱚᱭ ᱨᱮᱱᱟᱜ ᱴᱚᱵᱟ ᱢᱤᱫᱴᱟᱝ ᱡᱟᱭᱜᱟ ᱢᱮᱱᱟᱜᱼᱟ ᱡᱟᱵᱷᱟ ᱨᱮ, ᱚᱸᱰᱮ ᱚᱱᱟ ᱥᱮᱸᱜᱮᱞ ᱯᱷᱩᱨᱠᱟᱹᱱ ᱦᱩᱭ ᱞᱮᱱᱟ, ᱟᱹᱰᱤ ᱢᱟᱨᱟᱝ ᱮᱨᱤᱭᱟ ᱨᱮ ᱚᱱᱟ ᱥᱮᱸᱜᱮᱞ ᱫᱟᱜ ᱡᱟᱹᱲᱤ ᱞᱮᱱᱟ᱾ ᱚᱱᱟ ᱫᱚ ᱛᱤᱥ ᱦᱩᱭ ᱞᱮᱱᱟ? ᱥᱟᱭᱮᱱᱴᱤᱯᱷᱤᱠ ᱨᱤᱥᱟᱨᱪ ᱦᱤᱥᱟᱹᱵ ᱛᱮ 74,000 ᱥᱟᱞ ᱞᱟᱦᱟ᱾ ᱚᱱᱟ ᱨᱮᱭᱟᱜ ᱢᱮᱱᱮᱫ ᱫᱚ ᱟᱵᱚ ᱱᱚᱣᱟ ᱵᱷᱟᱨᱚᱛ ᱫᱤᱥᱚᱢ ᱨᱮᱵᱚ ᱵᱚᱞᱚ ᱟᱠᱟᱱᱟ 80,000 ᱥᱟᱞ ᱯᱟᱠᱟᱯᱟᱠᱤ᱾ ᱟᱨ ᱱᱚᱣᱟ ᱨᱮᱱᱟᱜ ᱯᱨᱚᱢᱟᱱ ᱢᱮᱱᱟᱜᱼᱟ᱾ ᱢᱩᱱᱰᱟᱥ ᱮᱱᱰ there country ᱨᱮ ᱥᱚᱨᱚᱛ ᱪᱚᱱᱫᱨᱚ ᱨᱟᱭ ᱚᱞᱮᱜᱼᱟᱭ, ᱟᱵᱚ ᱚᱸᱰᱮ ᱵᱚ ᱛᱟᱦᱮᱸ ᱠᱟᱱᱟ ᱟᱨᱟᱵᱚᱞᱞᱤ ᱨᱮ᱾ ᱟᱨᱟᱵᱚᱞᱞᱤ ᱠᱷᱚᱱ ᱡᱟᱦᱟᱸ ᱡᱚᱠᱷᱚᱱ ᱵᱚᱱ ᱯᱟᱨᱚᱢᱮᱱᱟ, ᱢᱟᱨᱟᱝ ᱩᱛᱟᱹᱨ ᱵᱩᱨᱩ ᱵᱚ ᱧᱟᱢ ᱞᱮᱜᱼᱟ, ᱡᱟᱦᱟᱸ ᱨᱮ ᱢᱟᱨᱮ ᱦᱟᱯᱲᱟᱢ ᱠᱚᱠᱚ ᱟᱫ ᱞᱮᱱᱟ᱾ ᱚᱱᱟ ᱫᱚ ᱥᱟᱥᱟᱝ ᱵᱮᱲᱟ ᱠᱷᱚᱱ ᱦᱮᱡ ᱠᱟᱛᱮ ᱡᱟᱹᱨᱯᱤ ᱫᱤᱥᱚᱢ ᱡᱟᱦᱟᱸ ᱵᱮᱲᱟ ᱠᱚ ᱦᱮᱡ ᱮᱱᱟ, ᱡᱟᱹᱨᱯᱤ ᱫᱤᱥᱚᱢ ᱨᱮ ᱛᱟᱦᱮᱱ ᱚᱠᱛᱚ ᱚᱱᱟ ᱵᱩᱨᱩ ᱠᱚ ᱯᱟᱨᱚᱢᱮᱱᱟ, ᱩᱱ ᱡᱚᱠᱷᱚᱱ ᱠᱚ ᱟᱫ ᱮᱱᱟ᱾ ᱟᱫ ᱮᱱ ᱠᱷᱟᱱ ᱢᱟᱨᱟᱝ ᱵᱩᱨᱩ ᱠᱚ ᱢᱮᱛᱟ ᱫᱮᱭᱟ, ᱱᱚᱣᱟ ᱵᱩᱨᱩ ᱞᱮ ᱯᱟᱨᱚᱢ ᱞᱮᱱᱠᱷᱟᱱ ᱟᱞᱮ ᱵᱚᱸᱜᱟ ᱟᱞᱮ᱾ ᱡᱟᱦᱟᱸ ᱞᱮᱠᱟ ᱠᱚ ᱯᱟᱨᱚᱢ ᱮᱱᱟ, ᱮᱸᱰᱮᱠᱷᱟᱱ ᱫᱚ ᱟᱫᱚ ᱠᱚ ᱵᱚᱸᱜᱟ ᱤᱫᱤ᱾ ᱩᱱ ᱠᱷᱚᱱ ᱟᱵᱚᱣᱟᱜ ᱫᱚ ᱜᱩᱨᱩ ᱜᱚᱢᱠᱮ ᱦᱚᱲ ᱥᱮᱨᱮᱧ ᱚᱞ ᱟᱠᱟᱫ ᱫᱚ ᱟᱵᱚ ᱡᱚᱢᱥᱤᱢ ᱧᱚᱜ ᱵᱚ ᱮᱦᱚᱵ ᱠᱮᱜᱼᱟ᱾ ᱚᱱᱟ ᱡᱟᱦᱟᱸ ᱡᱟᱭᱜᱟ ᱨᱮᱵᱚᱱ ᱟᱬᱜᱚ ᱞᱮᱱᱟ, ᱚᱱᱟ ᱫᱚ ᱪᱟᱹᱭ ᱫᱤᱥᱚᱢ ᱛᱟᱦᱮᱸ ᱞᱮᱱᱟ, ᱪᱟᱹᱭ ᱫᱤᱥᱚᱢ, ᱪᱟᱭᱟ ᱫᱤᱥᱚᱢ, ᱡᱟᱦᱟᱸ ᱨᱮ ᱪᱮᱫ ᱦᱚᱸ ᱵᱟᱝ ᱦᱩᱭᱩᱜᱼᱟ, ᱫᱚᱨᱭᱟ ᱨᱮᱱᱟᱜ ᱵᱩᱞᱩᱝ ᱚᱸᱰᱮ ᱢᱮᱱᱟᱜᱼᱟ, ᱚᱱᱟ ᱮᱨᱤᱭᱟ ᱛᱟᱭᱚᱢ ᱠᱚ ᱵᱟᱹᱜᱤᱭᱟᱫᱟ᱾ ᱟᱯᱮ ᱦᱚᱲ ᱥᱮᱨᱮᱧ ᱨᱮᱯᱮ ᱯᱟᱲᱦᱟᱣᱟ, ᱧᱮᱞ ᱯᱮ, ᱢᱚᱬᱮ ᱛᱩᱨᱩᱭ ᱜᱚᱴᱮᱡ ᱥᱮᱨᱮᱧ ᱢᱮᱱᱟᱜᱼᱟ᱾ ᱟᱵᱚ ᱫᱚ ᱜᱩᱨᱩ ᱜᱚᱢᱠᱮ ᱞᱟᱹᱭ ᱟᱠᱟᱫ ᱵᱚᱱᱟᱭ ᱡᱮ ᱢᱟᱨᱟᱝ ᱜᱟᱰᱟ ᱞᱟᱦᱟ ᱛᱮᱵᱚᱱ ᱧᱟᱢ ᱞᱮᱜᱼᱟ, ᱢᱟᱨᱟᱝ ᱜᱟᱰᱟ᱾ ᱢᱟᱨᱟᱝ ᱜᱟᱰᱟ ᱨᱮᱱᱟᱜ ᱫᱟᱜ ᱨᱮᱱᱟᱜ ᱵᱚᱨᱱᱚᱱᱟ ᱢᱮᱱᱟᱜᱼᱟ ᱦᱚᱲ ᱥᱮᱨᱮᱧ ᱨᱮ᱾ ᱚᱱᱟ ᱡᱚ ᱵᱤᱞᱤ ᱨᱮᱱᱟᱜ ᱵᱚᱨᱱᱚᱱᱟ ᱢᱮᱱᱟᱜᱼᱟ᱾ ᱮᱱᱛᱮ ᱟᱵᱚ ᱛᱷᱚᱠ ᱠᱮ ᱛᱷᱚᱠ 12 ᱛᱷᱚᱠ ᱨᱮᱵᱚ ᱦᱟᱹᱴᱤᱧ ᱮᱱᱟ᱾ ᱜᱟᱲ ᱠᱚᱵᱚ ᱵᱮᱨᱮᱫ ᱠᱮᱜᱼᱟ ᱚᱸᱰᱮ᱾ ᱢᱮᱱᱠᱷᱟᱱ ᱚᱠᱟᱨᱮ ᱪᱟᱢᱯᱟ ᱜᱟᱲ ᱵᱚ ᱵᱮᱨᱮᱫ ᱠᱮᱜᱼᱟ, ᱚᱠᱟᱨᱮ ᱠᱚᱭᱰᱟ ᱜᱟᱲ ᱵᱚ ᱵᱮᱨᱮᱫ ᱠᱮᱜᱼᱟ, ᱚᱠᱟᱨᱮ ᱪᱟᱹᱭ ᱜᱟᱲ ᱵᱚ ᱵᱮᱨᱮᱫ ᱠᱮᱜᱼᱟ, ᱚᱱᱟ ᱥᱟᱱᱟᱢ ᱠᱚ ᱢᱮᱱᱟᱜᱼᱟ᱾ ᱩᱱᱟᱹᱜ ᱜᱟᱱ ᱵᱟᱹᱧ ᱧᱮᱞᱟ, ᱚᱸᱰᱮ ᱟᱵᱚ ᱪᱮᱫ ᱞᱮᱠᱟᱛᱮ ᱜᱟᱲ ᱵᱚ ᱵᱮᱨᱮᱫ ᱠᱮᱜᱼᱟ᱾ ᱢᱮᱱᱠᱷᱟᱱ ᱢᱤᱫᱴᱟᱝ ᱠᱩᱠᱞᱤ ᱨᱮᱱᱟᱜ ᱤᱭᱟᱹ ᱫᱚ ᱡᱮ ᱟᱞᱮ ᱥᱚᱨᱮᱱ ᱠᱚ ᱜᱟᱲ ᱨᱮᱭᱟᱜ ᱧᱩᱛᱩᱢ ᱫᱚ ᱦᱩᱭᱩᱜ ᱠᱟᱱᱟ ᱪᱟᱹᱭ ᱵᱟᱦᱮᱨ ᱜᱟᱲ᱾ ᱪᱟᱹᱭ ᱨᱮᱱᱟᱜ ᱵᱟᱦᱨᱮ ᱨᱮᱱᱟᱜ ᱜᱟᱲ, ᱚᱱᱟ ᱫᱚ ᱥᱚᱨᱮᱱ ᱠᱚᱣᱟᱜ ᱜᱟᱲ᱾ ᱟᱨ ᱚᱱᱟ ᱪᱟᱹᱭ ᱫᱤᱥᱚᱢ ᱠᱷᱚᱱ ᱞᱮᱵᱮᱫ ᱯᱟᱨᱚᱢ ᱠᱟᱛᱮ ᱪᱟᱢᱯᱟ ᱫᱤᱥᱚᱢ ᱨᱮ ᱡᱟᱦᱟᱸ ᱞᱮᱵᱮᱫ ᱠᱚ ᱦᱮᱡ ᱮᱱᱟ, ᱤᱱᱰᱟᱥ ᱵᱷᱮᱞᱤ ᱨᱮ ᱪᱟᱢᱯᱟ ᱫᱤᱥᱚᱢ ᱠᱚ ᱦᱮᱡ ᱮᱱᱟ, ᱡᱟᱦᱟᱸ ᱢᱚᱦᱮᱱᱡᱚ ᱫᱟᱲᱳ ᱛᱟᱦᱮᱸ ᱠᱟᱱᱟ, ᱚᱱᱟ ᱫᱚ ᱪᱟᱹᱭ ᱫᱤᱥᱚᱢ ᱨᱮᱱᱟᱜ ᱵᱷᱤᱲᱟᱹᱣ ᱨᱮ ᱢᱮᱱᱟᱜᱼᱟ᱾ ᱦᱩᱭ ᱫᱟᱲᱮᱭᱟᱜᱼᱟ ᱥᱚᱨᱮᱱ ᱠᱚᱣᱟᱜ ᱜᱟᱲ ᱚᱸᱰᱮ ᱛᱟᱦᱮᱸ ᱠᱟᱱᱟ, ᱪᱮᱫᱟᱜ ᱥᱮ ᱚᱱᱟ ᱡᱟᱭᱜᱟ ᱵᱚ ᱞᱮᱵᱮᱫ ᱯᱟᱨᱚᱢ ᱞᱮᱫᱟ᱾ ᱚᱱᱟᱛᱮ ᱢᱤᱫᱴᱟᱝ ᱠᱟᱛᱷᱟ ᱟᱵᱚᱣᱟᱜ ᱢᱟᱭᱜᱨᱮᱥᱚᱱ ᱨᱮ ᱢᱮᱱᱟᱜᱼᱟ, ᱟᱵᱚᱣᱟᱜ ᱛᱟᱲᱟᱢ ᱦᱚᱨ ᱨᱮ, ᱚᱱᱟ ᱫᱚ ᱦᱩᱭᱩᱜ ᱠᱟᱱᱟ ᱟᱭᱨᱮ ᱫᱤᱥᱚᱢ᱾ ᱟᱭᱨᱮ ᱫᱤᱥᱚᱢ ᱢᱟᱱᱮ ᱟᱭᱟᱨ ᱨᱮᱭᱟᱜ ᱫᱤᱥᱚᱢ᱾ ᱚᱱᱠᱟᱛᱮ ᱟᱵᱚ ᱜᱟᱝ ᱱᱟᱹᱭ ᱥᱩᱲᱟᱹ ᱱᱟᱹᱭ ᱫᱤᱥᱚᱢ ᱵᱚ ᱦᱮᱡ ᱞᱮᱱᱟ᱾ ᱜᱟᱝ ᱱᱟᱹᱭ ᱥᱩᱲᱟᱹ ᱱᱟᱹᱭ ᱫᱤᱥᱚᱢ ᱨᱮ ᱟᱹᱰᱤ ᱜᱟᱱ ᱦᱟᱹᱛᱭᱟᱹᱨ ᱠᱚ ᱟᱹᱜᱩ ᱞᱮᱜᱼᱟ, ᱥᱟᱢᱟᱱᱚᱢ ᱠᱟᱹᱯᱤ ᱠᱚ, ᱥᱟᱢᱟᱱ ᱛᱟᱨᱣᱟᱲᱤ ᱠᱚ, ᱥᱟᱢᱟᱱᱚᱢ ᱚᱱᱟ ᱠᱩᱠᱞᱤ ᱠᱚ᱾ ᱟᱨ ᱚᱱᱟ ᱜᱟᱝ ᱱᱟᱹᱭ ᱥᱩᱲᱟᱹ ᱱᱟᱹᱭ ᱫᱤᱥᱚᱢ ᱨᱮᱫᱚ ᱠᱚᱭᱰᱟ ᱠᱚ ᱟᱨ ᱵᱟᱫᱚᱞᱤ ᱠᱚᱠᱚ ᱛᱟᱯᱟᱢ ᱜᱚᱯᱚᱡ ᱞᱮᱱᱟ᱾ ᱠᱚᱭᱰᱟ ᱠᱚᱫᱚ ᱠᱤᱥᱠᱩ ᱠᱚ ᱟᱨ ᱵᱟᱫᱚᱞᱤ ᱠᱚᱫᱚ ᱢᱟᱱᱰᱤ ᱠᱚ᱾ ᱱᱚᱜᱼᱚ ᱱᱚᱝᱠᱟᱱ ᱠᱟᱛᱷᱟ ᱢᱮᱱᱟᱜᱼᱟ᱾ ᱟᱫᱚ ᱚᱱᱟ ᱛᱮ ᱛᱮᱦᱮᱧᱟᱜ ᱫᱤᱱ ᱨᱮ ᱥᱟᱱᱛᱟᱲ ᱠᱚᱣᱟᱜ ᱱᱟᱜᱟᱢ, ᱱᱚᱣᱟ ᱟᱯᱮᱭᱟᱜ ᱰᱟᱹᱞᱢᱟᱹᱰᱤ ᱨᱮᱱᱟᱜ ᱥᱩᱨ ᱨᱮ ᱫᱷᱚᱨᱚᱢᱰᱤ ᱢᱮᱱᱟᱜᱼᱟ᱾ ᱪᱟᱢᱯᱟ ᱫᱤᱥᱚᱢ ᱠᱷᱚᱱ ᱡᱟᱦᱟᱸ ᱵᱮᱲᱟ ᱠᱷᱚᱨᱥᱚᱣᱟ ᱦᱚᱨᱛᱮ ᱡᱟᱦᱟᱸᱭ ᱠᱚᱠᱚ ᱦᱮᱡ ᱞᱮᱱᱟ, ᱥᱟᱨᱟᱭᱠᱮᱞᱟ ᱦᱚᱨᱛᱮ ᱡᱟᱦᱟᱸᱭ ᱢᱚᱭᱩᱨᱵᱷᱚᱸᱡᱽ ᱠᱚ ᱵᱚᱞᱚ ᱞᱮᱱᱟ, ᱚᱱᱟ ᱫᱷᱚᱨᱚᱢᱰᱤ ᱠᱷᱚᱱ ᱥᱟᱨ ᱠᱚ ᱛᱮᱨᱟᱝ ᱞᱮᱜᱼᱟ, ᱚᱠᱟ ᱡᱚᱥᱯᱩᱨ ᱨᱮ ᱛᱤᱸᱜᱩ ᱧᱩᱨ ᱞᱮᱱᱟ ᱚᱱᱟ ᱥᱟᱨ᱾ ᱟᱨ ᱠᱚ ᱧᱮᱞ ᱠᱮᱜᱼᱟ ᱥᱟᱹᱜᱩᱱ, ᱵᱟᱝ ᱜᱮ ᱴᱷᱤᱠ ᱜᱮᱭᱟ, ᱱᱚᱣᱟ ᱡᱟᱭᱜᱟ ᱨᱮ ᱵᱟᱥᱟ ᱠᱟᱱᱟ᱾ ᱱᱚᱜᱼᱚ ᱱᱚᱣᱟ ᱠᱟᱱᱟ ᱟᱵᱚᱣᱟᱜ ᱮᱛᱚᱦᱚᱵ ᱪᱟᱢᱯᱟ ᱫᱤᱥᱚᱢ ᱠᱷᱚᱱ᱾ ᱚᱱᱠᱟ ᱠᱟᱛᱮ ᱪᱟᱢᱯᱟ ᱫᱤᱥᱚᱢ ᱠᱷᱚᱱ ᱟᱵᱚ ᱞᱩᱜᱩ ᱵᱩᱨᱩ ᱥᱤᱵᱷᱤᱞᱟᱭᱡᱮᱥᱚᱱ ᱡᱟᱦᱟᱸ ᱦᱩᱭᱱᱟ, ᱞᱩᱜᱩ ᱵᱩᱨᱩ ᱥᱤᱵᱷᱤᱞᱟᱭᱡᱮᱥᱚᱱ ᱛᱟᱭᱚᱢ ᱟᱵᱚ ᱜᱚᱴᱟ ᱵᱚ ᱤᱫᱤ ᱞᱮᱱᱟ᱾ ᱢᱮᱱᱠᱷᱟᱱ ᱚᱱᱟ ᱫᱤᱱ ᱛᱮ ᱢᱤᱫ ᱜᱮ ᱦᱩᱭᱱᱟ, ᱪᱮᱫᱟᱜ ᱥᱮ ᱞᱩᱜᱩ ᱵᱩᱨᱩ ᱨᱮ ᱟᱵᱚ ᱢᱟᱨᱮ ᱦᱟᱯᱲᱟᱢ ᱠᱚ ᱡᱟᱣᱨᱟ ᱠᱟᱛᱮ ᱡᱟᱦᱟᱸ ᱠᱚ ᱟᱪᱟᱨ ᱞᱮᱜᱼᱟ, ᱵᱤᱪᱟᱹᱨ ᱞᱮᱜᱼᱟ ᱠᱚ 12 ᱥᱮᱨᱢᱟ, ᱚᱱᱟ 12 ᱥᱮᱨᱢᱟ ᱟᱪᱟᱨ ᱵᱤᱪᱟᱹᱨ ᱛᱟᱭᱚᱢ ᱡᱟᱦᱟᱸ ᱟᱵᱚ ᱵᱚ ᱚᱸᱰᱮ ᱠᱚ ᱦᱟᱯᱲᱟᱢ ᱠᱚᱠᱚ ᱫᱤᱥᱟᱹ ᱞᱮᱫ ᱵᱚᱱᱟ, ᱚᱱᱟ ᱛᱟᱭᱚᱢ ᱛᱮ ᱟᱵᱚ ᱚᱸᱰᱮ ᱠᱷᱚᱱ ᱵᱚᱱ ᱥᱟᱦᱟᱭᱮᱱᱟ, ᱚᱸᱰᱮ ᱠᱷᱚᱱ ᱵᱚᱱ ᱚᱰᱚᱠ ᱮᱱᱛᱮ ᱟᱫᱚ ᱢᱤᱫ ᱜᱮ ᱛᱟᱵᱚᱱᱟ ᱠᱟᱞᱪᱟᱨ ᱟᱵᱚᱣᱟᱜ, ᱢᱤᱫ ᱜᱮ ᱜᱚᱴᱟ ᱵᱷᱟᱨᱚᱛ ᱨᱮ ᱡᱟᱦᱟᱸ ᱨᱮᱜᱮ ᱥᱟᱱᱛᱟᱲ ᱢᱮᱱᱟᱜ ᱠᱚᱣᱟ᱾ ᱟᱯᱮ ᱟᱸᱡᱚᱢ ᱟᱠᱟᱫ ᱟᱯᱮ ᱥᱮᱨᱮᱧ ᱠᱚᱨᱮ, ᱫᱟᱸᱥᱟᱭ ᱥᱮᱨᱮᱧ ᱠᱚᱨᱮ, ᱛᱚᱲᱮ ᱯᱩᱠᱷᱨᱤ ᱵᱟᱦᱟᱣᱟᱱ ᱮᱞᱟ, ᱛᱚᱲᱮ ᱡᱟᱞᱟ, ᱵᱟᱦᱟ ᱫᱟᱨᱦᱟ ᱵᱚᱦᱮᱞ ᱛᱚᱦᱮᱞ, ᱛᱚᱲᱮ ᱡᱟᱞᱟ ᱪᱮᱦᱮᱞ ᱪᱮᱯᱮᱞ, ᱜᱩᱨᱩ ᱜᱚᱢᱠᱮᱭᱟᱜ ᱢᱮᱱᱟᱜᱼᱟ ᱥᱤᱛᱟᱹ ᱱᱟᱞᱟ ᱜᱟᱰᱟ ᱛᱟᱞᱟ᱾ ᱟᱨ ᱛᱮᱦᱮᱧ ᱡᱟᱦᱟᱸ ᱜᱮ ᱞᱩᱜᱩ ᱵᱩᱨᱩ ᱯᱮ ᱪᱟᱞᱟᱜ ᱠᱷᱟᱱ, ᱡᱟᱦᱟᱸ ᱞᱩᱜᱩ ᱵᱩᱨᱩ ᱛᱷᱟᱱ ᱛᱷᱟᱯᱚᱱ ᱨᱮᱵᱚ ᱵᱚᱸᱜᱟ ᱵᱩᱨᱩᱭᱟ, ᱚᱱᱟ ᱠᱷᱚᱱ 300 ᱢᱤᱴᱟᱨ ᱜᱟᱱ ᱞᱟᱛᱟᱨ ᱨᱮ ᱥᱤᱛᱟᱹ ᱱᱟᱞᱟ ᱜᱟᱰᱟ ᱨᱮ ᱚᱱᱟ ᱯᱩᱠᱷᱨᱤ ᱢᱮᱱᱟᱜᱼᱟ, ᱚᱱᱟ ᱛᱚᱲᱮ ᱯᱩᱠᱷᱨᱤ ᱵᱟᱦᱟ ᱵᱟᱝ ᱪᱟᱞᱟᱜᱼᱟ᱾ ᱟᱨ ᱡᱟᱦᱟᱸ ᱯᱮ ᱪᱟᱞᱟᱜ ᱠᱷᱟᱱ ᱧᱮᱞ ᱯᱮ, ᱚᱱᱟ ᱫᱚ ᱢᱟᱨᱮ ᱦᱟᱯᱲᱟᱢ ᱠᱚ ᱡᱚᱠᱷᱚᱱ ᱜᱮ ᱥᱟᱨᱡᱚᱢ ᱵᱤᱨ ᱨᱮ ᱩᱱ ᱡᱚᱦᱚᱜ ᱠᱚ ᱟᱵᱚᱨᱮᱱ ᱵᱚᱸᱜᱟ ᱵᱩᱨᱩ ᱠᱚ ᱟᱛᱮ ᱥᱤᱛᱟᱹ, ᱚᱱᱟ ᱦᱚᱨ ᱥᱮᱨᱮᱧ ᱨᱮ ᱯᱩᱨᱟᱹ ᱵᱩᱴᱟᱹ ᱵᱩᱴᱤ ᱚᱞ ᱟᱠᱟᱱᱟ᱾ ᱢᱟᱨᱮ ᱦᱟᱯᱲᱟᱢ ᱠᱚ ᱚᱱᱟ ᱥᱟᱨᱡᱚᱢ ᱵᱩᱴᱟᱹ ᱨᱮ ᱡᱚᱠᱷᱚᱱ ᱢᱚᱬᱮ ᱠᱚ ᱟᱨ ᱞᱤᱴᱟᱹ ᱤᱫᱤ ᱠᱮᱫ ᱠᱚᱣᱟ ᱠᱤᱱ ᱥᱮᱸᱫᱽᱨᱟ, ᱩᱱ ᱚᱠᱛᱚ ᱚᱸᱰᱮ ᱥᱩᱛᱟᱹᱱ ᱴᱟᱺᱰᱤ ᱨᱮ, ᱚᱱᱟ ᱥᱟᱨᱡᱚᱢ ᱫᱟᱨᱮ ᱵᱩᱴᱟᱹ ᱨᱮ ᱠᱚ ᱫᱩᱲᱩᱵ ᱮᱱᱟ᱾ ᱢᱮᱱᱠᱷᱟᱱ ᱮᱛᱚᱦᱚᱵ ᱥᱩᱛᱟᱹᱱ ᱴᱟᱺᱰᱤ ᱡᱟᱦᱟᱸ ᱛᱟᱦᱮᱸ ᱠᱟᱱᱟ, ᱚᱱᱟ ᱫᱚ ᱮᱛᱚᱦᱚᱵ ᱟᱵᱚᱣᱟᱜ ᱞᱚ ᱵᱤᱨ ᱠᱟᱱ ᱛᱟᱵᱚᱱᱟ᱾ ᱵᱚᱸᱜᱟ ᱵᱩᱨᱩ ᱠᱚ ᱟᱛᱮ ᱞᱚ ᱵᱤᱨ ᱮᱛᱚᱦᱚᱵ, ᱞᱚ ᱵᱤᱨ, ᱚᱱᱟ ᱡᱟᱦᱟᱸ ᱞᱚ ᱵᱤᱨ ᱱᱤᱛᱚᱜ ᱦᱚᱸ ᱥᱩᱛᱟᱹᱱ ᱴᱟᱺᱰᱤ ᱨᱮ ᱟᱵᱚᱣᱟᱜ ᱟᱹᱰᱤ ᱜᱟᱱ ᱵᱤᱪᱟᱹᱨ ᱡᱩᱫᱤ ᱵᱟᱝ ᱛᱚᱯᱟᱜ ᱞᱮᱠᱷᱟᱱ ᱞᱚ ᱵᱤᱨ ᱦᱩᱭᱩᱜ ᱠᱟᱱᱟ᱾ ᱢᱮᱱᱠᱷᱟᱱ ᱚᱠᱟᱨᱮ ᱞᱚ ᱵᱤᱨ ᱦᱩᱭ ᱞᱮᱱᱟ ᱮᱛᱚᱦᱚᱵ ᱫᱚ? ᱞᱩᱜᱩ ᱵᱩᱨᱩ ᱨᱮ᱾ ᱪᱮᱫ ᱞᱟᱹᱜᱤᱫ? 12 ᱥᱮᱨᱢᱟ ᱨᱮᱱᱟᱜ ᱡᱟᱦᱟᱸ ᱜᱮ ᱟᱵᱚᱣᱟᱜ ᱢᱤᱴᱤᱝ ᱦᱩᱭ ᱞᱮᱱᱟ, ᱦᱟᱸᱰᱮ ᱱᱟᱰᱮ ᱵᱚ ᱫᱩᱲᱩᱵ ᱞᱮᱱᱟ, ᱢᱤᱫ ᱴᱷᱮᱱ ᱫᱚ ᱵᱟᱵᱚ ᱫᱩᱲᱩᱵ ᱞᱮᱱᱟ᱾ ᱪᱟᱢᱯᱟ ᱫᱤᱥᱚᱢ ᱨᱮᱱᱟᱜ ᱦᱟᱸᱰᱮ ᱱᱟᱰᱮ ᱵᱚ ᱫᱩᱲᱩᱵ ᱞᱮᱱᱟ, ᱫᱩᱲᱩᱵ ᱫᱩᱲᱩᱵ ᱛᱮ ᱞᱩᱜᱩ ᱵᱩᱨᱩ ᱵᱚ ᱪᱟᱞᱟᱣ ᱮᱱᱟ᱾ ᱞᱩᱜᱩ ᱵᱩᱨᱩ ᱨᱮ ᱡᱟᱦᱟᱸ ᱠᱟᱹᱰᱤ ᱠᱚ ᱢᱮᱱᱟᱜᱼᱟ, ᱚᱱᱟ ᱠᱟᱹᱰᱤ ᱠᱚ ᱨᱮᱫᱚ ᱚᱸᱰᱮ ᱫᱚ ᱦᱩᱲᱩ ᱫᱚ ᱵᱟᱵᱚ ᱤᱭᱟᱹ ᱞᱮᱜᱼᱟ, ᱢᱟᱛᱠᱚᱢ ᱠᱚ, ᱥᱟᱨᱡᱚᱢ ᱡᱟᱝ ᱠᱚ ᱦᱩᱲᱩᱝ ᱞᱮᱜᱼᱟ ᱠᱚ, ᱵᱟᱭ ᱛᱟᱦᱮᱸ ᱠᱟᱱᱟ᱾ ᱦᱩᱲᱩ ᱫᱚ ᱪᱟᱵᱟ ᱞᱮᱱᱟ, ᱚᱱᱟ ᱫᱚ ᱦᱩᱲᱩ ᱜᱮ ᱵᱟᱝ ᱛᱟᱦᱮᱸ ᱠᱟᱱᱟ ᱚᱱᱟ ᱚᱠᱛᱚ᱾ ᱚᱱᱟ ᱜᱷᱟᱥ ᱠᱚ ᱮᱢᱟᱱ ᱠᱚ ᱦᱟᱱᱟ ᱱᱚᱣᱟ ᱡᱚᱢ ᱦᱩᱲᱩᱝ ᱠᱟᱛᱮ, ᱚᱸᱰᱮ ᱡᱚᱢ ᱠᱟᱛᱮ ᱠᱚ ᱫᱚᱨᱵᱟᱨ ᱠᱮᱫᱟ᱾ ᱢᱮᱱᱠᱷᱟᱱ ᱚᱱᱟ ᱨᱮᱦᱚᱸ ᱵᱟᱝ ᱠᱚ ᱯᱩᱨᱟᱹᱣ ᱫᱟᱲᱮᱭᱟᱜ ᱠᱷᱟᱱ ᱨᱟᱜ ᱠᱮᱫᱟ ᱠᱚ᱾ ᱞᱤᱴᱟᱹ ᱜᱚᱸᱥᱟᱭ ᱫᱚ ᱦᱚᱲ ᱥᱮᱨᱮᱧ ᱨᱮ ᱯᱩᱨᱟᱹ ᱚᱞ ᱟᱠᱟᱱᱟ ᱚᱱᱟ ᱡᱤᱱᱤᱥ ᱫᱚ᱾ ᱞᱤᱴᱟᱹ ᱜᱚᱸᱥᱟᱭ ᱟᱫᱚ ᱦᱮᱡ ᱠᱟᱛᱮ ᱚᱲᱟᱜ ᱠᱚ ᱧᱮᱞ ᱤᱫᱤ ᱠᱮᱫ ᱠᱚᱣᱟ᱾ ᱚᱱᱟ ᱠᱷᱚᱱ ᱦᱤᱦᱤᱲᱤ ᱦᱮᱡ, ᱦᱤᱦᱤᱲᱤ ᱠᱷᱚᱱ ᱜᱟᱹᱭ ᱠᱚ ᱞᱤᱴᱟᱹ ᱟᱨ ᱢᱚᱬᱮ ᱠᱚ᱾ ᱚᱱᱟ ᱛᱟᱭᱚᱢ ᱥᱟᱶᱟᱭ ᱠᱮᱜᱼᱟᱭ, ᱟᱨ ᱫᱚᱦᱲᱟ ᱪᱟᱥᱵᱟᱥ᱾ ᱡᱟᱦᱮᱨ ᱟᱭᱳᱭ ᱦᱮᱡ ᱮᱱᱟ, ᱡᱟᱦᱮᱨ ᱟᱭᱳᱭ ᱦᱮᱡ ᱮᱱᱟ, ᱦᱩᱲᱩᱭ ᱫᱤᱯᱤᱞ ᱛᱟᱨᱟ ᱠᱮᱜᱼᱟ᱾ ᱪᱟᱥᱵᱟᱥ ᱠᱟᱛᱮ ᱟᱨᱚ ᱫᱚᱦᱲᱟ, ᱟᱨᱚ ᱟᱨᱚ ᱚᱱᱠᱟ ᱢᱟᱨᱮᱱᱟᱜ ᱫᱤᱱ ᱛᱟᱦᱮᱸ ᱠᱟᱱᱟ᱾ ᱟᱵᱚᱣᱟᱜ ᱫᱷᱚᱨᱚᱢ ᱠᱚᱨᱚᱢ, ᱟᱵᱚᱣᱟᱜ ᱦᱤᱛᱟᱹᱞ, ᱱᱚᱣᱟ ᱵᱟᱨᱭᱟ ᱯᱩᱛᱷᱤ, ᱦᱚᱲ ᱥᱮᱨᱮᱧ ᱟᱨ ᱦᱤᱛᱟᱹᱞ, ᱱᱚᱣᱟ ᱫᱚ ᱯᱟᱲᱦᱟᱣ ᱯᱮ᱾ ᱚᱸᱰᱮ ᱜᱮ ᱟᱵᱚᱣᱟᱜ ᱫᱚᱨᱥᱚᱱ ᱢᱮᱱᱟᱜᱼᱟ, ᱫᱷᱚᱨᱚᱢ ᱢᱮᱱᱟᱜᱼᱟ᱾ ᱟᱹᱰᱤ ᱫᱤᱱ, ᱟᱹᱰᱤ ᱫᱤᱱ ᱞᱟᱜᱟᱜᱼᱟ᱾ ᱟᱹᱰᱤ ᱜᱟᱱ ᱜᱩᱨᱩ ᱠᱚᱧ ᱠᱩᱞᱤ ᱟᱠᱟᱫ ᱠᱚᱣᱟ᱾ ᱟᱯᱮ ᱱᱟᱴᱵᱳᱥ ᱨᱮ ᱢᱤᱫᱴᱮᱱ ᱜᱩᱨᱩ ᱢᱮᱱᱟᱭᱟ, ᱜᱩᱨᱩ ᱜᱚᱢᱠᱮ ᱜᱩᱨᱩ ᱪᱮᱞᱟ᱾ ᱟᱫᱚ ᱩᱱᱤ ᱦᱚᱸ ᱟᱹᱰᱤ ᱜᱟᱱ ᱮ ᱞᱟᱹᱭ ᱟᱹᱫᱤᱧᱟ᱾ ᱟᱨ ᱚᱱᱠᱟᱛᱮ ᱤᱧ ᱚᱱᱟ ᱫᱚᱨᱥᱚᱱ ᱤᱧ ᱚᱞ ᱠᱮᱜᱼᱟ, ᱚᱱᱟ ᱫᱚ ᱪᱷᱟᱯᱟᱭᱮᱱᱟ, ᱪᱷᱟᱯᱟ ᱞᱮᱱᱟ ᱠᱚᱢ ᱧᱚᱜ᱾ ᱟᱨ ᱱᱤᱛᱚᱜ ᱡᱟᱦᱟᱸᱧ ᱚᱞᱮᱜᱼᱟ, ᱚᱱᱟ ᱫᱚ ᱢᱟᱨᱟᱝ᱾ ᱚᱱᱟ ᱦᱚᱲ ᱥᱮᱨᱮᱧ ᱨᱮᱱᱟᱜ ᱟᱹᱰᱤ, ᱟᱹᱰᱤ ᱤᱭᱟᱹᱛᱮ ᱯᱟᱲᱦᱟᱣ ᱠᱟᱛᱮ, ᱢᱟᱱᱮ ᱟᱹᱰᱤ ᱵᱩᱴᱟᱹ ᱵᱩᱴᱟᱹ᱾ ᱜᱩᱨᱩ ᱜᱚᱢᱠᱮᱭᱟᱜ ᱯᱩᱨᱟᱹ ᱰᱨᱟᱢᱟ ᱨᱮᱱᱟᱜ ᱥᱮᱨᱮᱧ ᱠᱚ ᱡᱮᱛᱮ ᱜᱮ ᱫᱚᱨᱥᱚᱱ ᱠᱟᱱᱟ, ᱡᱮᱛᱮ ᱜᱮ ᱯᱷᱤᱞᱳᱥᱚᱯᱷᱤ ᱠᱟᱱᱟ᱾ ᱱᱚᱝᱠᱟ ᱫᱚ ᱚᱠᱚᱭ ᱦᱚᱸ ᱫᱩᱱᱤᱭᱟᱹ ᱨᱮ ᱚᱱᱚᱞᱤᱭᱟᱹ ᱵᱟᱹᱱᱩᱜ ᱠᱚᱣᱟ, ᱡᱟᱦᱟᱸ ᱨᱮ ᱡᱮᱛᱮ ᱥᱮᱨᱮᱧ ᱜᱮ ᱯᱷᱤᱞᱳᱥᱚᱯᱷᱤ ᱠᱟᱱᱟ᱾ ᱜᱩᱨᱩ ᱜᱚᱢᱠᱮᱭᱟᱜ ᱥᱮᱨᱮᱧ᱾ ᱡᱮᱛᱮ ᱥᱮᱨᱮᱧ, ᱠᱷᱟᱹᱞᱤ ᱚᱱᱟ ᱥᱟᱱᱛᱟᱞ ᱦᱩᱞ ᱨᱮᱱᱟᱜ ᱯᱩᱛᱷᱤ ᱪᱷᱟᱰᱟ ᱠᱟᱛᱮ ᱟᱡᱟᱜ ᱰᱨᱟᱢᱟ ᱨᱮ, ᱵᱟᱠᱷᱟᱱ ᱫᱚ ᱞᱟᱠᱪᱟᱨ ᱥᱮᱨᱮᱧ ᱨᱮ, ᱦᱚᱲ ᱥᱮᱨᱮᱧ ᱨᱮ, ᱦᱤᱛᱟᱹᱞ ᱨᱮ, ᱡᱮᱛᱮ ᱜᱮ ᱫᱚᱨᱥᱚᱱ ᱠᱟᱱᱟ᱾ ᱟᱫᱚ ᱚᱱᱟ ᱠᱚᱧ ᱴᱩᱰᱟᱹᱝ ᱡᱟᱣᱨᱟ ᱟᱠᱟᱫᱼᱟ, ᱦᱤᱡᱩᱜ ᱠᱟᱱ ᱫᱤᱱ ᱨᱮ ᱪᱷᱟᱯᱟᱜᱼᱟ᱾ ᱟᱨ ᱤᱧ ᱢᱤᱫ ᱵᱟᱨ ᱠᱟᱛᱷᱟᱧ ᱞᱟᱹᱭ ᱟᱵᱚᱱ ᱠᱟᱱᱟ᱾ ᱦᱤᱛᱟᱹᱞ ᱪᱮᱛᱟᱱ ᱨᱤᱧ ᱠᱟᱹᱢᱤ ᱠᱟᱱᱟ᱾ ᱠᱤᱪᱷᱩ ᱜᱟᱱ ᱮᱛᱚᱦᱚᱵ ᱥᱮᱫ 45 ᱡᱚᱠᱷᱮᱡ ᱤᱧ ᱟᱹᱜᱩ ᱠᱟᱜᱼᱟ, ᱚᱱᱟᱜᱮ᱾ ᱟᱫᱚ ᱦᱤᱛᱟᱹᱞ ᱨᱮᱱᱟᱜ ᱱᱚᱣᱟ ᱡᱤᱱᱤᱥ ᱠᱚ ᱵᱩᱡᱷᱟᱹᱣ, ᱱᱚᱣᱟ ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱱᱟ ᱫᱷᱚᱨᱢᱚ, ᱞᱟᱥᱟᱬᱦᱮᱫ᱾ ᱱᱚᱣᱟ ᱞᱟᱥᱟᱬᱦᱮᱫ ᱜᱮ, ᱱᱚᱣᱟ ᱠᱟᱛᱷᱟ᱾ ᱞᱟᱥᱟᱬᱦᱮᱫ ᱫᱚ ᱪᱮᱫ ᱠᱟᱱᱟ? ᱞᱟᱥᱟᱬᱦᱮᱫ ᱪᱮᱫ ᱢᱟᱱᱮ ᱦᱩᱭ ᱫᱟᱲᱮᱭᱟᱜᱼᱟ? ᱟᱹᱰᱤ ᱦᱚᱲ ᱜᱮ ᱵᱟᱝ ᱵᱚᱱ ᱵᱟᱲᱟᱭᱟ᱾ ᱞᱟᱥᱟᱬᱦᱮᱫ ᱜᱮ ᱫᱷᱚᱨᱢᱚ, ᱫᱷᱚᱨᱢᱚ ᱞᱟᱥᱟᱬᱦᱮᱫ ᱜᱮ᱾ ᱪᱮᱫ? ᱞᱟᱥᱟᱬᱦᱮᱫ ᱜᱮ᱾ ᱟᱢᱟᱜ ᱢᱟᱭᱟ ᱟᱨ ᱢᱟᱦᱟᱲᱟ, ᱱᱚᱣᱟ ᱫᱚ ᱛᱟᱢ ᱞᱟᱥᱟᱬᱦᱮᱫ᱾ ᱞᱟᱥᱟᱬᱦᱮᱫ ᱫᱚ ᱪᱮᱫ ᱠᱟᱱᱟ? ᱞᱟᱥᱟᱬᱦᱮᱫ ᱜᱮ ᱫᱷᱚᱨᱢᱚ᱾ That is captivating. ᱳ ᱫᱷᱚᱨᱢᱚ, ᱞᱟᱥᱟᱬᱦᱮᱫ ᱜᱮ, that is captivating. ᱢᱟᱱᱮ ᱩᱱᱟᱹᱜ ᱪᱮᱦᱨᱟ, ᱚᱱᱟ ᱨᱮ ᱚᱱᱚᱞ ᱢᱮᱱᱟᱜᱼᱟ, ᱚᱱᱟ ᱨᱮ ᱢᱟᱭᱟ ᱢᱮᱱᱟᱜᱼᱟ, ᱫᱟᱲᱮ ᱢᱮᱱᱟᱜᱼᱟ, ᱚᱨ ᱨᱮᱱᱟᱜ ᱫᱟᱲᱮ᱾ ᱚᱱᱟ ᱫᱚ ᱪᱤᱴ ᱡᱟᱦᱟᱸ ᱞᱮᱠᱟ ᱞᱟᱴᱷᱟ, ᱚᱱᱟ ᱞᱟᱴᱷᱟ ᱨᱮᱱᱟᱜ ᱡᱟᱦᱟᱸ ᱫᱟᱲᱮ ᱜᱩᱱ, ᱚᱱᱟ ᱦᱩᱭᱩᱜ ᱠᱟᱱᱟ ᱞᱟᱥᱟᱬᱦᱮᱫ᱾ ᱚᱱᱟ ᱦᱚᱛᱮᱡ ᱛᱮ ᱡᱟᱦᱟᱸᱭ ᱜᱮ ᱫᱟᱭᱟ ᱠᱟᱛᱮ ᱯᱮ ᱢᱮᱱᱟ ᱡᱟᱦᱟᱸ ᱛᱤᱥ ᱜᱮ ᱞᱟᱥᱟᱬᱦᱮᱫ ᱡᱚᱦᱟᱨ, ᱚᱱᱟ ᱞᱟᱥᱟᱬᱦᱮᱫ ᱡᱚᱦᱟᱨ ᱫᱚ ᱟᱞᱚ ᱯᱮ ᱢᱮᱱᱟ, ᱱᱚᱣᱟ ᱫᱚ ᱜᱟᱹᱞᱛᱤ ᱜᱮᱭᱟ, ᱚᱱᱟ ᱫᱚ ᱴᱷᱤᱠ ᱵᱟᱝ ᱠᱟᱱᱟ᱾ ᱞᱟᱥᱟᱬᱦᱮᱫ ᱡᱚᱦᱟᱨ ᱫᱚ, ᱚᱱᱟ ᱫᱚ ᱞᱟᱥᱟᱬᱦᱮᱫ ᱡᱚᱦᱟᱨ ᱫᱚ ᱴᱷᱤᱠ ᱚᱱᱟ ᱣᱟᱨᱰᱤᱝ ᱫᱚ ᱵᱟᱝ ᱠᱟᱱᱟ ᱚᱱᱟ᱾ ᱟᱪᱪᱷᱟ, ᱚᱱᱟ ᱫᱚ ᱚᱱᱠᱟᱛᱮ ᱟᱫᱚ ᱪᱮᱫ ᱢᱮᱱᱟᱜᱼᱟ? ᱞᱟᱥᱟᱬᱦᱮᱫ, ᱢᱟᱱᱮ ᱚᱱᱟ ᱫᱚ ᱟᱹᱰᱤ ᱪᱮᱦᱨᱟ, ᱟᱹᱰᱤ ᱱᱟᱯᱟᱭ, ᱡᱟᱦᱟᱸ ᱨᱮ ᱟᱢ ᱚᱨ ᱫᱚᱦᱚᱜᱼᱟ, ᱚᱨ ᱟᱠᱟᱱᱟ᱾ ᱪᱟᱸᱫᱚ ᱵᱚᱸᱜᱟ ᱡᱮ ᱫᱷᱚᱨᱢᱚ, ᱟᱵᱚ ᱱᱚᱣᱟ ᱫᱷᱟᱹᱨᱛᱤ ᱨᱮ ᱢᱟᱹᱱᱢᱤ ᱪᱮ ᱡᱤᱵᱽ ᱡᱤᱭᱟᱹᱞᱤ ᱢᱟᱭᱟᱭ ᱮᱢ ᱟᱠᱟᱫ ᱠᱚᱣᱟ, ᱢᱟᱭᱟ ᱥᱟᱞᱟᱜ ᱛᱚᱯᱚᱞ ᱢᱮᱱᱟᱜᱼᱟ᱾ ᱚᱱᱟ ᱢᱟᱭᱟ ᱛᱚᱯᱚᱞ ᱢᱮᱱᱟᱜ ᱵᱚᱱ ᱠᱷᱟᱹᱛᱤᱨ ᱜᱮ ᱟᱵᱚ ᱜᱤᱫᱽᱨᱟᱹ ᱯᱤᱫᱽᱨᱟᱹ ᱵᱚᱱ ᱩᱭᱦᱟᱹᱨ ᱠᱚᱣᱟ᱾ ᱚᱱᱟ ᱛᱚᱯᱚᱞ ᱢᱮᱱᱟᱜ ᱜᱮ ᱠᱷᱟᱹᱛᱤᱨ, ᱢᱟᱭᱟ ᱛᱚᱯᱚᱞ ᱢᱮᱱᱟᱜ ᱜᱮ ᱠᱷᱟᱹᱛᱤᱨ ᱜᱤᱫᱽᱨᱟᱹ ᱯᱤᱫᱽᱨᱟᱹ ᱟᱥᱨᱟ ᱠᱚᱣᱟ ᱵᱚᱱ᱾ ᱩᱱᱠᱩ ᱚᱲᱟᱜ ᱫᱩᱣᱟᱹᱨ ᱵᱚᱱ ᱵᱮᱱᱟᱣ ᱠᱟᱜ, ᱱᱟᱞᱦᱟ ᱠᱟᱛᱮ, ᱛᱩᱢᱟᱹᱞ ᱠᱟᱛᱮ ᱚᱲᱟᱜ ᱵᱚᱱ ᱵᱮᱱᱟᱣ ᱠᱟᱜ, ᱱᱟᱯᱟᱭ ᱛᱮ ᱜᱤᱫᱽᱨᱟᱹ ᱵᱚᱱ ᱫᱚᱦᱚ ᱠᱚᱣᱟ᱾ ᱜᱤᱫᱽᱨᱟᱹ ᱡᱩᱫᱤ ᱢᱤᱫ ᱵᱮᱲᱟ ᱵᱟᱵᱚᱱ ᱧᱮᱞᱮᱭᱟ, ᱟᱹᱭᱩᱵ ᱛᱟᱨᱟᱭᱮᱱᱟ, 5-6 ᱥᱮᱨᱢᱟ ᱨᱤᱱᱤᱡ ᱜᱤᱫᱽᱨᱟᱹ ᱡᱩᱫᱤ ᱵᱟᱭ ᱦᱤᱡᱩᱜᱼᱟ, ᱟᱫᱷᱟ ᱜᱷᱚᱱᱴᱟ, 1 ᱜᱷᱚᱱᱴᱟ, ᱤᱱᱟᱹᱠᱷᱟᱱ ᱟᱭᱳ ᱵᱟᱵᱟ ᱟᱹᱣᱩᱵ ᱵᱟᱵᱟ ᱟᱹᱠᱤᱱ, ᱚᱱᱟ ᱫᱚ ᱢᱟᱭᱟ᱾ ᱟᱨ ᱡᱮᱛᱮ ᱡᱤᱣᱤ ᱮᱢ ᱟᱠᱟᱫ ᱠᱚᱣᱟ, ᱟᱢ ᱢᱤᱫᱴᱟᱝ ᱢᱮᱨᱚᱢ ᱦᱚᱯᱚᱱ ᱡᱩᱫᱤ ᱮᱸᱜᱟᱛ ᱴᱷᱮᱱ ᱪᱷᱟᱲᱟᱭᱟ, ᱩᱱᱤ ᱦᱚᱸᱭ ᱩᱴᱟᱹ ᱢᱮᱭᱟ᱾ ᱟᱢ ᱢᱤᱫᱴᱟᱝ ᱥᱤᱢ ᱵᱩᱥᱟᱹᱜ ᱡᱩᱫᱤ ᱩᱱᱤ ᱥᱤᱢ ᱮᱸᱜᱟ ᱴᱷᱮᱱ ᱠᱷᱚᱱᱮᱢ ᱥᱟᱦᱟᱭᱟ, ᱩᱱᱤ ᱦᱚᱸ ᱟᱢᱮ ᱛᱩᱫ ᱢᱮᱭᱟ, ᱠᱷᱟᱫᱟ ᱢᱮᱭᱟ᱾ ᱱᱚᱣᱟ ᱫᱚ ᱦᱩᱭᱩᱜ ᱠᱟᱱᱟ ᱢᱟᱭᱟ᱾ ᱚᱱᱟ ᱥᱤᱨᱡᱚᱱ, ᱚᱱᱟ ᱢᱟᱭᱟ ᱛᱮ ᱥᱤᱨᱡᱚᱱ ᱟᱠᱟᱫ, ᱚᱱᱟ ᱜᱮ ᱦᱩᱭᱩᱜ ᱠᱟᱱᱟ ᱚᱱᱟ ᱞᱟᱥᱟᱬᱦᱮᱫ ᱫᱚ᱾ ᱪᱮᱫ ᱮ ᱢᱮᱱᱟ? ᱞᱟᱥᱟᱬᱦᱮᱫ ᱜᱮ ᱫᱷᱚᱨᱢᱚ, ᱞᱟᱥᱟᱬᱦᱮᱫ ᱜᱮ ᱟᱢᱟᱜ ᱢᱟᱭᱟ ᱢᱟᱦᱱᱟ ᱫᱷᱚᱨᱢᱚ, ᱞᱟᱥᱟᱬᱦᱮᱫ ᱜᱮ᱾ ᱥᱮᱨᱢᱟ ᱨᱮᱢᱟ ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱫᱷᱟᱹᱨᱛᱤ ᱨᱮᱢᱟ ᱢᱟᱹᱱᱢᱤ ᱟᱨ ᱡᱤᱣᱤ ᱠᱚ ᱦᱩᱞᱟᱹᱝᱚᱜ᱾ ᱥᱮᱨᱢᱟ ᱨᱮᱢᱟ, ᱱᱚᱣᱟ ᱫᱚ ᱥᱮᱨᱢᱟ ᱨᱮ, ᱥᱮᱨᱢᱟ ᱨᱮᱢᱟ ᱤᱯᱤᱞ ᱮᱸᱜᱮᱞ, ᱤᱯᱤᱞ ᱮᱸᱜᱮᱞ ᱵᱚᱸᱜᱟ ᱠᱚ ᱟᱹᱪᱩᱨᱚᱜ, ᱟᱹᱪᱩᱨᱚᱜ ᱠᱟᱱᱟ ᱠᱚ, ᱢᱟᱰᱨᱟᱜ ᱠᱟᱱᱟ᱾ ᱟᱨ ᱫᱷᱟᱹᱨᱛᱤ ᱨᱮᱢᱟ ᱢᱟᱹᱱᱢᱤ ᱠᱚᱣᱟᱜ ᱡᱤᱣᱤ ᱠᱚ ᱦᱩᱞᱟᱹᱝᱚᱜᱼᱟ᱾ ᱦᱩᱞᱟᱹᱝ ᱨᱮᱱᱟᱜ ᱢᱟᱱᱮ ᱫᱚ ᱦᱩᱭᱩᱜ ᱠᱟᱱᱟ ᱜᱩᱡᱩᱜ, ᱟᱨᱚ ᱡᱚᱱᱢᱚ, ᱜᱩᱡᱩᱜ, ᱡᱚᱱᱢᱚ, ᱚᱱᱟ cycle of birth and death, ᱚᱱᱟ ᱫᱚ ᱦᱩᱭᱩᱜ ᱠᱟᱱᱟ ᱦᱩᱞᱟᱹᱝ᱾ ᱢᱟᱹᱱᱢᱤ ᱵᱚᱱ ᱦᱩᱞᱟᱹᱝᱚᱜ ᱠᱟᱱᱟ ᱱᱚᱣᱟ ᱫᱷᱟᱹᱨᱛᱤ ᱨᱮ᱾ ᱥᱮ ᱟᱨ ᱚᱱᱟ ᱛᱟᱭᱚᱢ ᱦᱩᱭᱩᱜ ᱠᱟᱱᱟ, ᱟᱢᱟᱜ ᱢᱟᱭᱟ ᱢᱟᱦᱱᱟ ᱫᱟᱲᱮ ᱡᱤᱣᱤ ᱠᱚ ᱟᱸᱜᱚᱪ ᱢᱟ, ᱚᱱᱟ ᱢᱮᱱᱛᱮ ᱱᱚᱣᱟ ᱚᱣᱟᱱ ᱱᱚᱝᱠᱟᱢ ᱥᱤᱨᱡᱟᱹᱣ ᱠᱮᱫ, ᱱᱚᱝᱠᱟᱢ ᱥᱤᱨᱤᱡᱽ ᱠᱮᱫ᱾ ᱟᱢᱟᱜ ᱢᱟᱭᱟ ᱢᱟᱦᱱᱟ ᱫᱟᱲᱮ, ᱟᱢᱟᱜ ᱡᱟᱦᱟᱸ ᱞᱟᱥᱟᱬᱦᱮᱫ ᱫᱟᱲᱮ, ᱡᱟᱦᱟᱸ ᱞᱟᱥᱟᱬᱦᱮᱫ ᱟᱢᱟᱜ ᱢᱟᱭᱟ, ᱚᱱᱟ ᱨᱮᱱᱟᱜ ᱢᱟᱦᱲᱟ, ᱢᱟᱦᱲᱟ ᱢᱟᱱᱮ ᱟᱹᱰᱤ ᱢᱟᱨᱟᱝ, ᱟᱹᱰᱤ ᱢᱚᱦᱟᱱ ᱚᱱᱟ ᱫᱟᱲᱮ, ᱚᱱᱟ ᱫᱟᱲᱮ ᱟᱢᱟᱜ ᱢᱮᱱᱟᱜᱼᱟ ᱫᱟᱲᱮ, ᱚᱱᱟ ᱫᱟᱲᱮ ᱡᱤᱣᱤ ᱠᱚ ᱟᱸᱜᱚᱪ ᱢᱟ, ᱡᱤᱣᱤ ᱠᱚ ᱵᱩᱡᱷᱟᱹᱣ ᱫᱟᱲᱮᱭᱟᱜ ᱢᱟᱠᱚ, ᱢᱟᱱᱟᱣ ᱫᱟᱲᱮᱭᱟᱜ, ᱢᱟᱱᱟᱣ ᱢᱮ ᱢᱟᱠᱚ, ᱟᱢ ᱠᱚ ᱢᱟᱱᱟᱣ ᱢᱮ ᱢᱟ᱾ ᱚᱱᱟ ᱢᱮᱱᱛᱮ ᱱᱚᱣᱟ ᱚᱣᱟᱱ ᱱᱚᱝᱠᱟᱢ ᱥᱤᱨᱤᱡᱽ ᱠᱮᱫ᱾ ᱚᱣᱟᱱ ᱫᱚ ᱪᱮᱫ? ᱱᱚᱣᱟ ᱵᱨᱚᱦᱢᱟᱱᱰᱚ, ᱱᱚᱣᱟ ᱡᱮᱜᱮᱛ᱾ ᱚᱱᱟ ᱞᱟᱹᱜᱤᱫ ᱱᱚᱣᱟ ᱱᱚᱝᱠᱟᱢ ᱥᱤᱨᱡᱚᱱ ᱠᱟᱜᱼᱟ, ᱟᱢ ᱠᱚ ᱢᱟᱱᱟᱣ ᱢᱮ᱾ ᱱᱚᱣᱟ ᱚᱣᱟᱝ ᱚᱱᱠᱟ, ᱚᱱᱟ ᱞᱟᱹᱜᱤᱫ ᱟᱢ ᱱᱚᱝᱠᱟᱢ ᱥᱤᱨᱡᱚᱱ ᱠᱮᱜᱼᱟ᱾ ᱢᱮᱱᱟᱢ ᱟᱠᱟᱱ ᱢᱮᱱᱟᱢ ᱟᱢ ᱫᱚ ᱥᱟᱱᱟᱢ ᱯᱟᱲᱟ ᱜᱮ, ᱞᱟᱲᱟᱣ ᱟᱠᱟᱱ ᱢᱮᱱᱟᱜ ᱟᱢᱟᱜ ᱦᱟᱦᱟᱲᱟ ᱫᱟᱲᱮ᱾ ᱞᱟᱲᱟᱣ ᱟᱠᱟᱱ ᱢᱮᱱᱟᱜ ᱜᱮᱭᱟ, ᱟᱢᱟᱜ ᱫᱟᱲᱮ ᱫᱚ ᱢᱤᱫ ᱞᱮᱛᱟᱲ ᱞᱟᱲᱟᱜ ᱠᱟᱱᱟ᱾ ᱱᱚᱣᱟ ᱯᱨᱤᱛᱷᱤᱵᱤ ᱫᱚ ᱜᱚᱛᱤᱥᱤᱞ ᱠᱟᱱᱟ᱾ ᱱᱚᱣᱟ ᱵᱨᱚᱦᱢᱟᱱᱰ ᱨᱮ ᱜᱚᱛᱤᱥᱤᱞ, ᱪᱮᱫ ᱦᱚᱸ ᱛᱷᱤᱨ ᱫᱚ ᱵᱟᱹᱱᱩᱜ ᱟᱱᱟ᱾ ᱢᱤᱫᱴᱟᱝ ᱡᱚᱱᱢᱚ ᱟᱠᱟᱱᱟ, ᱛᱮᱦᱮᱧ ᱵᱟᱝ ᱜᱟᱯᱟ ᱚᱱᱟ ᱱᱚᱥᱴᱚᱜᱼᱟ᱾ ᱯᱨᱤᱛᱷᱤᱵᱤ ᱨᱮ ᱡᱟᱦᱟᱸ ᱛᱤᱱᱟᱹᱜ ᱜᱮ ᱡᱤᱱᱤᱥ ᱢᱮᱱᱟᱜᱼᱟ, ᱢᱤᱫ ᱫᱤᱱ ᱜᱨᱚᱦᱚ ᱱᱚᱠᱷᱚᱛᱨᱚ ᱡᱟᱦᱟᱸ ᱛᱤᱱᱟᱹᱜ ᱤᱯᱤᱞ ᱮᱸᱜᱮᱞ, ᱡᱮᱛᱮ ᱢᱤᱫ ᱫᱤᱱ ᱦᱤᱞᱳᱜ ᱱᱚᱣᱟ ᱦᱚᱸ, ᱱᱩᱠᱩ ᱦᱚᱸᱠᱚ ᱪᱷᱟᱫᱼᱟ, ᱱᱩᱠᱩ ᱦᱚᱸᱠᱚ ᱟᱫᱚᱜᱼᱟ᱾ ᱟᱨᱦᱚᱸ ᱵᱟᱵᱟ ᱫᱷᱚᱨᱢᱚ ᱫᱚᱦᱲᱟ ᱛᱮ ᱱᱚᱣᱟ ᱚᱣᱟᱝ, ᱱᱚᱣᱟ ᱚᱛ, ᱱᱚᱣᱟ ᱯᱨᱤᱛᱷᱤᱵᱤ ᱟᱨᱦᱚᱸ ᱱᱚᱝᱠᱟᱭ ᱥᱤᱨᱡᱚᱱ᱾ ᱱᱚᱣᱟ ᱟᱵᱚᱣᱟᱜ ᱫᱚᱨᱥᱚᱱ ᱠᱟᱱᱟ, ᱟᱵᱚᱣᱟᱜ ᱫᱷᱚᱨᱚᱢ ᱨᱮᱱᱟᱜ᱾ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱵᱤᱦᱩᱨ ᱞᱟᱲᱟᱣ ᱪᱟᱞᱟᱜ ᱠᱟᱱᱟ᱾ ᱟᱢᱜᱮ ᱩᱱᱟᱹᱜ ᱮᱢ ᱫᱟᱲᱮᱭᱟᱜᱼᱟ᱾ ᱟᱢᱟᱜ ᱚᱱᱟ ᱫᱟᱲᱮ, ᱟᱢᱟᱜ ᱚᱱᱟ ᱚᱨ ᱨᱮᱱᱟᱜ ᱫᱟᱲᱮ, ᱟᱢᱟᱜ ᱚᱱᱟ ᱚᱯᱚᱨ ᱨᱮᱱᱟᱜ ᱫᱟᱲᱮ, ᱚᱱᱟ ᱫᱟᱲᱮ ᱢᱮᱱᱟᱜ ᱠᱷᱟᱹᱛᱤᱨ ᱜᱮ ᱚᱱᱟ ᱟᱹᱨᱩ ᱟᱹᱨᱩ ᱟᱹᱪᱩᱨ ᱵᱤᱦᱩᱨ, ᱟᱹᱨᱩ ᱟᱹᱨᱩ ᱠᱟᱱᱟ᱾ ᱚᱱᱟ ᱫᱚ ᱢᱤᱫᱴᱮᱱ ᱫᱚ ᱵᱟᱝ ᱛᱟᱦᱮᱱ ᱠᱟᱱᱟ, ᱟᱹᱨᱩ ᱟᱹᱨᱩ ᱟᱹᱪᱩᱨ ᱵᱤᱦᱩᱨ᱾ ᱟᱹᱪᱩᱨᱚᱜ ᱠᱟᱱᱟ, ᱢᱮᱱᱠᱷᱟᱱ ᱟᱹᱨᱩ ᱤᱫᱤᱜ ᱠᱟᱱᱟ᱾ ᱛᱮᱦᱮᱧ ᱱᱚᱝᱠᱟ ᱢᱮᱱᱟᱜᱼᱟ, ᱜᱟᱯᱟ ᱵᱟᱝ ᱛᱟᱦᱮᱱᱟ᱾ ᱠᱷᱟᱱ ᱫᱤᱥᱚᱢ ᱟᱹᱪᱩᱨᱚᱜ ᱠᱟᱱᱟ, ᱤᱯᱤᱞ ᱮᱸᱜᱮᱞ ᱦᱚᱸ ᱟᱠᱚᱣᱟᱜ ᱡᱟᱭᱜᱟ ᱨᱮᱠᱚ ᱟᱹᱪᱩᱨᱚᱜ ᱠᱟᱱᱟ᱾ ᱱᱚᱝᱠᱟ ᱟᱹᱪᱩᱨ ᱪᱟᱞᱟᱜ ᱠᱟᱱᱟ᱾ ᱵᱩᱜᱤ ᱢᱮᱱᱛᱮ ᱪᱚᱝ ᱵᱟᱝ ᱫᱚ ᱵᱟᱹᱲᱤᱡ ᱢᱮᱱᱛᱮ ᱪᱚᱝ, ᱥᱤᱨᱤᱡ ᱛᱟᱢᱮᱢ ᱨᱟᱹᱯᱩᱫ ᱟᱨᱦᱚᱸ ᱨᱟᱹᱯᱩᱫ ᱮᱢ ᱥᱤᱨᱤᱡ᱾ ᱥᱤᱨᱤᱡ ᱛᱤᱱᱟᱹᱜ ᱛᱤᱱᱟᱹᱜ ᱮᱢ ᱵᱮᱱᱟᱣ ᱞᱮᱜᱼᱟ, ᱵᱟᱵᱟ ᱫᱷᱚᱨᱢᱚ, ᱟᱢ ᱱᱚᱝᱠᱟᱱᱟᱜ ᱯᱨᱤᱛᱷᱤᱵᱤ ᱡᱟᱦᱟᱸ ᱫᱷᱟᱹᱨᱛᱤ ᱨᱮ ᱟᱞᱮ ᱢᱮᱱᱟᱜ ᱞᱮᱭᱟ, ᱛᱤᱱᱟᱹᱜ ᱪᱚᱢ ᱵᱮᱱᱟᱣ ᱞᱮᱫ, ᱛᱤᱱᱟᱹᱜ ᱪᱚ ᱤᱯᱤᱞ ᱮᱸᱜᱮᱞ ᱮᱢ ᱵᱮᱱᱟᱣ ᱞᱮᱫ, ᱚᱠᱟ ᱠᱚ ᱵᱟᱢ ᱠᱩᱥᱤᱭᱟᱫᱟ, ᱚᱱᱟ ᱠᱚᱢ ᱨᱟᱹᱯᱩᱫ᱾ ᱛᱤᱱᱟᱹᱜ ᱪᱚ ᱡᱤᱣᱤ ᱡᱤᱭᱟᱹᱞᱤ ᱟᱢᱮᱢ ᱵᱮᱱᱟᱣ ᱞᱟᱹᱜᱤᱫ ᱮᱢ ᱩᱭᱦᱟᱹᱨ ᱞᱮᱭᱟ, ᱢᱮᱱᱠᱷᱟᱱ ᱩᱱᱟᱹᱜ ᱡᱤᱵᱽ ᱡᱤᱭᱟᱹᱞᱤᱢ ᱵᱮᱱᱟᱣ ᱠᱮᱫ ᱠᱚᱣᱟ, ᱢᱟᱹᱱᱢᱤ ᱫᱚ ᱡᱮᱛᱮ ᱠᱷᱚᱱ ᱛᱟᱭᱚᱢ ᱨᱮᱢ ᱥᱤᱨᱡᱚᱱ ᱠᱮᱫ ᱠᱚᱣᱟ᱾ ᱡᱮᱛᱮ ᱠᱷᱚᱱ ᱟᱢ ᱨᱮᱱ ᱫᱩᱞᱟᱹᱲ ᱨᱮᱱ ᱡᱤᱱᱤᱥ ᱫᱚ ᱦᱩᱭᱩᱜ ᱠᱟᱱᱟ ᱢᱟᱹᱱᱢᱤ᱾ ᱟᱨ ᱢᱟᱹᱱᱢᱤ ᱡᱮᱛᱮ ᱠᱷᱚᱱ ᱫᱟᱲᱮᱢ ᱮᱢ ᱟᱠᱟᱫ ᱠᱚᱣᱟ᱾ ᱢᱟᱹᱱᱢᱤ ᱞᱩᱛᱩᱨᱮᱢ ᱮᱢᱟᱫ ᱠᱚᱣᱟ, ᱢᱩᱢ ᱮᱢᱟᱫ ᱠᱚᱣᱟ, ᱢᱚᱪᱟ ᱠᱚᱣᱟ, ᱡᱮᱛᱮ᱾ ᱢᱮᱱᱠᱷᱟᱱ ᱡᱤᱭᱟᱹᱞᱤ ᱠᱚᱦᱚᱸᱢ ᱮᱢ ᱟᱠᱟᱫ ᱠᱚᱣᱟ, ᱢᱮᱱᱠᱷᱟᱱ ᱢᱟᱹᱱᱢᱤ ᱢᱤᱫᱴᱟᱝ ᱟᱨ ᱢᱤᱫᱴᱟᱝ ᱫᱟᱲᱮᱢ ᱮᱢ ᱟᱠᱟᱫ ᱠᱚᱣᱟ, ᱛᱤ, ᱠᱟᱹᱢᱤ ᱡᱚᱝ ᱠᱟᱛᱮ ᱟᱹᱥᱩᱞᱚᱜ᱾ ᱡᱟᱸᱜᱟ ᱛᱟᱲᱟᱢ ᱠᱟᱛᱮ, ᱫᱟᱹᱲ ᱠᱟᱛᱮ ᱟᱹᱥᱩᱞᱚᱜ᱾ ᱟᱨ ᱡᱚᱢ ᱟᱹᱥᱩᱞᱚᱜ ᱦᱤᱛᱟᱹᱞ ᱨᱮ ᱢᱮᱱᱮᱜᱼᱟᱭ, ᱠᱟᱹᱢᱤ ᱠᱟᱛᱮ ᱟᱹᱥᱩᱞᱚᱜ ᱦᱩᱭᱩᱜᱼᱟ, ᱟᱨᱡᱟᱣ ᱠᱟᱛᱮ ᱡᱚᱢ ᱦᱩᱭᱩᱜᱼᱟ᱾ ᱢᱟᱹᱱᱢᱤ ᱡᱤᱣᱤ ᱨᱮᱫᱚ ᱟᱢᱮᱢ ᱡᱚᱢᱮᱢ ᱧᱟᱢᱟ, ᱚᱱᱟ ᱫᱚ ᱟᱞᱚᱢ ᱩᱭᱦᱟᱹᱨᱟ, ᱟᱢ ᱟᱨᱡᱟᱣ ᱢᱮ ᱟᱨ ᱡᱚᱢ ᱢᱮ᱾ ᱟᱫᱚ ᱚᱱᱮ ᱚᱱᱠᱟ ᱟᱢᱟᱜ ᱚᱱᱟ ᱫᱟᱲᱮ ᱛᱮᱜᱮ ᱥᱟᱱᱟᱢ ᱞᱮᱠᱟᱱᱟᱜ ᱟᱹᱨᱩ ᱟᱹᱨᱩ ᱟᱹᱪᱩᱨ ᱟᱹᱪᱩᱨ ᱪᱟᱞᱟᱜ ᱠᱟᱱᱟ᱾ ᱱᱤᱛᱚᱝ ᱥᱟᱱᱟᱢᱟᱜ ᱜᱮ ᱪᱷᱟᱱ ᱞᱮᱱ ᱩᱱ ᱫᱚ ᱪᱷᱟᱱᱟᱝ ᱜᱮ ᱦᱩᱭ ᱞᱮᱱ, ᱥᱮᱨᱢᱟ ᱥᱟᱱᱟᱢ ᱥᱩᱱ ᱞᱮᱱ ᱩᱱ ᱫᱚ ᱥᱩᱱ ᱜᱮ ᱛᱚᱦᱮᱫ ᱞᱮᱱ᱾ ᱱᱤᱛᱚᱝ ᱦᱩᱭᱩᱜ ᱠᱟᱱᱟ, ᱢᱤᱫᱴᱟᱝ ᱛᱷᱤᱭᱳᱨᱤ ᱦᱩᱭᱩᱜ ᱠᱟᱱᱟ, ᱥᱟᱭᱮᱱᱴᱤᱯᱷᱤᱠ ᱛᱮ ᱦᱤᱜᱽ ᱵᱚᱥᱚᱱ ᱠᱟᱱᱟ ᱜᱚᱰᱥ ᱯᱟᱨᱴᱤᱠᱮᱞ᱾ ᱜᱚᱰᱥ ᱯᱟᱨᱴᱤᱠᱮᱞ ᱫᱚ ᱚᱱᱟ ᱯᱟᱨᱴᱤᱠᱮᱞᱥ ᱠᱟᱱᱟ, ᱦᱤᱜᱽᱥ ᱵᱚᱥᱚᱱ ᱨᱮᱱᱟᱜ ᱡᱟᱦᱟᱸ ᱛᱷᱤᱭᱳᱨᱤ ᱢᱮᱱᱟᱜᱼᱟ, ᱥᱟᱭᱮᱱᱴᱤᱯᱷᱤᱠ ᱛᱷᱤᱭᱳᱨᱤ, ᱚᱱᱟ ᱫᱚ ᱯᱷᱚᱴᱚᱱᱥ ᱢᱮᱱᱟᱜ ᱠᱚᱣᱟ, ᱢᱮᱱᱫᱚ ᱳᱡᱚᱱ ᱫᱚ ᱵᱟᱹᱱᱩᱜᱼᱟ᱾ ᱢᱮᱱᱠᱷᱟᱱ ᱯᱷᱚᱴᱚᱱ ᱟᱨ ᱯᱷᱚᱴᱚᱱ ᱡᱩᱫᱤ ᱠᱤᱱ ᱧᱟᱯᱟᱢᱟ, ᱮᱸᱰᱮᱠᱷᱟᱱ ᱢᱟᱥ ᱚᱸᱰᱮ ᱦᱩᱭᱩᱜᱼᱟ, ᱵᱟᱠᱷᱟᱱ ᱫᱚ ᱚᱱᱟ ᱢᱟᱥᱞᱮᱥ ᱠᱟᱱᱟ᱾ ᱟᱵᱚᱣᱟᱜ ᱪᱮᱫ ᱪᱤᱠᱟᱹᱜ ᱠᱟᱱᱟ? ᱜᱚᱴᱟ ᱜᱮ ᱢᱮᱱᱟᱜᱼᱟ, ᱜᱚᱴᱟ ᱢᱮᱱᱟᱭᱟ, ᱥᱟᱱᱟᱢ ᱯᱟᱲᱟ ᱢᱮᱱᱟᱢ ᱟᱢ ᱫᱚ, ᱥᱟᱱᱟᱢ ᱯᱟᱲᱟ ᱢᱮᱱᱟᱢ, ᱜᱚᱴᱟ ᱜᱮ ᱪᱟᱸᱫᱚ ᱵᱚᱸᱜᱟ ᱢᱮᱱᱟᱢᱟ, ᱜᱚᱴᱟ ᱜᱮ ᱫᱷᱚᱨᱢᱚ ᱢᱮᱱᱟᱢᱟ᱾ ᱟᱨ ᱞᱟᱲᱟᱣ ᱠᱟᱱᱟ, ᱡᱟᱦᱟᱸ ᱛᱤᱨᱮ ᱚᱱᱟ ᱯᱷᱚᱴᱚᱱᱥ ᱜᱚᱴᱟ, ᱡᱟᱦᱟᱸ ᱛᱤᱨᱮ ᱯᱷᱚᱴᱚᱱᱥ ᱧᱟᱯᱟᱢᱟ, ᱢᱟᱥ ᱵᱮᱱᱟᱜᱼᱟ, ᱛᱟᱭᱚᱢ ᱫᱚ ᱟᱫᱚ ᱚᱸᱰᱮ ᱫᱚ ᱢᱤᱫᱴᱮᱱ ᱫᱟᱲᱮ ᱥᱨᱤᱥᱴᱤ᱾ ᱜᱚᱴᱟ ᱯᱟᱲᱟ ᱢᱮᱱᱟᱜᱼᱟ᱾ ᱟᱵᱚ ᱫᱚ ᱜᱚᱴᱟ ᱯᱟᱲᱟ ᱵᱚᱱ ᱵᱚᱸᱜᱟᱭᱟ, ᱵᱩᱨᱩ ᱨᱮ, ᱫᱟᱜ ᱨᱮ, ᱵᱟᱹᱫᱽ ᱨᱮ, ᱠᱷᱮᱛ ᱨᱮ, ᱜᱚᱴᱟ᱾ ᱟᱨ ᱟᱵᱚ ᱜᱮ ᱱᱚᱝᱠᱟᱱ ᱡᱤᱵᱽ ᱢᱮᱱᱟᱜ ᱵᱚᱱᱟ ᱫᱩᱱᱤᱭᱟᱹ ᱨᱮ, ᱡᱮ ᱟᱵᱚ ᱱᱚᱣᱟ ᱯᱨᱤᱛᱷᱤᱵᱤ ᱟᱵᱚ ᱥᱩᱢᱩᱝ ᱫᱚ ᱵᱟᱝᱟ, ᱟᱵᱚ ᱫᱚ ᱡᱮᱛᱮ ᱦᱚᱲ ᱞᱟᱹᱜᱤᱫ ᱵᱚ ᱵᱟᱠᱷᱮᱲᱟ᱾ ᱟᱹᱛᱩ ᱨᱮ ᱢᱟᱹᱦᱱᱟᱹ ᱨᱮ ᱨᱳᱜᱟ ᱵᱤᱜᱷᱤᱱᱟ ᱠᱚᱞᱚᱢ ᱵᱚᱞᱚ ᱦᱚᱪᱚ ᱥᱚᱲᱚ ᱦᱚᱪᱚ᱾ ᱟᱹᱛᱩ ᱨᱮ ᱢᱟᱦᱲᱟ ᱨᱮ ᱢᱟᱦᱲᱟ ᱨᱮ ᱨᱳᱜᱟ ᱵᱤᱜᱷᱤᱱᱟ ᱠᱚᱞᱚᱢ ᱵᱚᱞᱚ ᱦᱚᱪᱚ ᱥᱚᱲᱚ ᱦᱚᱪᱚ᱾ ᱢᱟᱱᱮ ᱟᱹᱛᱩ ᱨᱮ ᱫᱤᱥᱚᱢ ᱨᱮ ᱚᱠᱚᱭ ᱞᱟᱹᱜᱤᱫ? ᱡᱮᱛᱮ ᱦᱚᱲ ᱞᱟᱹᱜᱤᱫ, ᱟᱵᱚ ᱮᱠᱞᱟ ᱢᱟᱹᱱᱢᱤ ᱞᱟᱹᱜᱤᱫ ᱫᱚ ᱵᱟᱝ ᱜᱮ, ᱟᱞᱚᱢ ᱵᱚᱞᱚ ᱦᱚᱪᱚᱣᱟᱜᱼᱟ᱾ ᱱᱚᱜᱼᱚ ᱱᱚᱝᱠᱟ ᱟᱵᱚᱣᱟᱜ ᱫᱚᱨᱥᱚᱱ ᱨᱮᱫᱚ ᱚᱱᱠᱟ ᱫᱚ ᱵᱟᱹᱱᱩᱜ ᱟᱱᱟᱝ, ᱟᱵᱚ ᱥᱩᱢᱩᱝ ᱵᱟᱧᱪᱟᱣ ᱛᱟᱦᱮᱱ ᱫᱚ ᱵᱟᱝ ᱜᱮ᱾ ᱟᱵᱚ ᱫᱚ ᱟᱵᱚ ᱮᱠᱞᱟ ᱢᱟᱹᱱᱢᱤ ᱫᱚ ᱵᱟᱡᱟᱨ ᱨᱮ ᱢᱮᱱᱟᱜ ᱵᱚᱱᱟ, ᱢᱮᱱᱠᱷᱟᱱ ᱟᱵᱚ ᱮᱠᱞᱟ ᱫᱚ ᱟᱵᱚ ᱫᱚ ᱵᱟᱵᱚ ᱛᱟᱦᱮᱱᱟ᱾ ᱟᱵᱚ ᱥᱟᱞᱟᱜ ᱰᱟᱹᱝᱨᱤ, ᱢᱮᱨᱚᱢ, ᱥᱤᱢ, ᱵᱷᱤᱰᱤ, ᱥᱩᱠᱨᱤ ᱡᱚᱛᱚ ᱠᱚ ᱛᱟᱦᱮᱱᱟ᱾ ᱛᱚᱵᱮ ᱡᱟᱹᱱᱤᱡ ᱜᱮ ᱚᱱᱟ ᱯᱚᱨᱤᱵᱟᱨ ᱵᱮᱥ ᱛᱟᱦᱮᱱᱟ, ᱚᱱᱟ ᱯᱚᱨᱤᱵᱟᱨ ᱨᱮ ᱵᱟᱠᱚ ᱱᱮᱭᱟᱜᱼᱟ, ᱚᱱᱟ ᱯᱚᱨᱤᱵᱟᱨ ᱨᱮ ᱥᱩᱞᱩᱠ ᱨᱮᱠᱚ ᱛᱟᱦᱮᱱᱟ, ᱡᱟᱦᱟᱸ ᱯᱚᱨᱤᱵᱟᱨ ᱨᱮ ᱟᱵᱚ ᱥᱟᱶᱛᱮ ᱡᱤᱵᱽ ᱡᱤᱭᱟᱹᱞᱤ ᱠᱚ ᱟᱹᱥᱩᱞ ᱠᱚᱣᱟ᱾ ᱟᱫᱚ ᱱᱚᱜᱼᱚ ᱱᱚᱝᱠᱟ ᱟᱵᱚᱣᱟᱜ ᱫᱚᱨᱥᱚᱱ ᱨᱮ, ᱟᱵᱚᱣᱟᱜ ᱦᱚᱨ ᱥᱮᱨᱮᱧ ᱨᱮ ᱜᱩᱨᱩ ᱜᱚᱢᱠᱮ ᱵᱩᱴᱟᱹ ᱵᱩᱴᱟᱹ ᱟᱵᱚ ᱮᱢ ᱟᱠᱟᱫ ᱵᱚᱱᱟ᱾ ᱟᱨ ᱛᱮᱦᱮᱧ ᱡᱩᱫᱤ ᱚᱱᱟ ᱟᱵᱚ ᱵᱟᱝ ᱵᱚ ᱯᱟᱲᱦᱟᱣᱟ ᱪᱮ ᱚᱱᱟ ᱤᱫᱤ ᱠᱟᱛᱮ ᱵᱟᱝ ᱵᱚ ᱟᱹᱪᱩᱨᱟ, ᱵᱟᱵᱚ ᱩᱭᱦᱟᱹᱨᱟ, ᱮᱸᱰᱮᱠᱷᱟᱱ ᱫᱚ ᱟᱹᱰᱤ ᱢᱟᱨᱟᱝ ᱡᱤᱱᱤᱥ ᱟᱵᱚ ᱵᱟᱵᱚᱱ ᱵᱟᱲᱟᱭ ᱫᱟᱲᱮᱭᱟᱜᱼᱟ᱾ ᱟᱨ ᱦᱤᱡᱩᱜ ᱠᱟᱱ ᱫᱤᱱ ᱨᱮ ᱡᱟᱦᱟᱸ ᱥᱚᱢᱟᱡᱽ ᱛᱟᱵᱚᱱ ᱵᱮᱱᱟᱜᱼᱟ, ᱚᱱᱟ ᱫᱚ ᱵᱟᱲᱟᱭᱚᱜᱼᱟ᱾ ᱟᱵᱚᱣᱟᱜ ᱫᱷᱚᱨᱢᱚ ᱨᱮᱱᱟᱜ ᱢᱩᱞ ᱛᱮᱫ, ᱡᱤᱱᱤᱥ ᱛᱮᱫ ᱵᱟᱲᱟᱭ ᱫᱟᱲᱮᱭᱟᱜᱼᱟ᱾ ᱢᱟᱱᱮ ᱟᱹᱰᱤ ᱥᱟᱭᱮᱱᱴᱤᱯᱷᱤᱠ ᱵᱮᱱᱟᱣ, ᱟᱹᱰᱤ ᱥᱟᱭᱮᱱᱴᱤᱯᱷᱤᱠ ᱨᱚᱲ ᱠᱟᱱᱟ᱾ ᱡᱮᱢᱚᱱ ᱡᱚᱛᱚ ᱡᱤᱱᱤᱥ ᱜᱮ ᱥᱟᱭᱮᱱᱴᱤᱯᱷᱤᱠ ᱢᱮᱱᱟᱜᱼᱟ᱾ ᱱᱚᱣᱟ ᱫᱚ ᱡᱚᱢᱥᱤᱢ ᱵᱤᱱᱛᱤ, ᱡᱚᱢᱥᱤᱢ ᱵᱤᱱᱛᱤ ᱡᱟᱦᱟᱸ ᱜᱩᱨᱩ ᱜᱚᱢᱠᱮ ᱦᱤᱛᱟᱹᱞ ᱚᱞ ᱠᱮᱜᱼᱟ, ᱡᱚᱢᱥᱤᱢ ᱵᱤᱱᱛᱤ ᱠᱟᱱ ᱜᱮᱭᱟ, ᱢᱮᱱᱠᱷᱟᱱ ᱟᱹᱰᱤ ᱵᱳᱭᱜᱟᱱᱤᱠ ᱛᱚᱨᱤᱠᱟ ᱛᱮ ᱱᱚᱣᱟ ᱫᱚ ᱚᱞ ᱠᱮᱜᱼᱟ᱾ ᱟᱨ ᱩᱱᱤ ᱵᱩᱴᱟᱹ ᱵᱩᱴᱟᱹ ᱚᱞ ᱠᱮᱜᱼᱟᱭ ᱡᱮ ᱪᱮᱫ ᱞᱮᱠᱟᱛᱮ ᱱᱚᱣᱟ ᱥᱨᱤᱥᱴᱤ ᱮᱱᱟ, ᱢᱟᱹᱱᱢᱤ ᱢᱟᱱᱮ ᱦᱤᱦᱤᱲᱤ ᱯᱤᱯᱤᱲᱤ ᱪᱤᱠᱟ ᱵᱮᱱᱟᱣ ᱮᱱᱟ᱾ ᱦᱤᱦᱤᱲᱤ ᱯᱷᱩᱴᱟᱹᱜ ᱨᱟᱠᱟᱵ ᱞᱮᱱ ᱫᱷᱟᱹᱨᱛᱤ ᱫᱟᱜ ᱪᱮᱛᱟᱱ, ᱯᱤᱯᱤᱲᱤ ᱟᱴᱮᱫ ᱟᱹᱪᱩᱨ ᱞᱮᱱ ᱦᱤᱦᱤᱲᱤ ᱵᱮᱲᱦᱟᱭ᱾ ᱦᱤᱦᱤᱲᱤ ᱯᱷᱩᱴᱟᱹᱜ ᱨᱟᱠᱟᱵ ᱞᱮᱱ ᱫᱷᱟᱹᱨᱛᱤ ᱫᱟᱜ ᱪᱮᱛᱟᱱ, ᱫᱷᱟᱹᱨᱛᱤ ᱨᱮᱱᱟᱜ ᱫᱟᱜ ᱪᱮᱛᱟᱱ ᱠᱷᱚᱱ ᱦᱤᱦᱤᱲᱤ ᱯᱷᱩᱴᱟᱹᱜ ᱨᱟᱠᱟᱵ ᱞᱮᱱᱟ᱾ ᱚᱱᱟ ᱫᱷᱟᱹᱨᱛᱤ ᱨᱮᱱᱟᱜ ᱫᱟᱜ ᱪᱮᱛᱟᱱ ᱫᱚ ᱯᱷᱩᱴᱟᱹᱜ ᱨᱟᱠᱟᱵ ᱞᱮᱱᱟ᱾ ᱟᱨ ᱪᱮᱫ ᱮ ᱢᱮᱱᱟ ᱜᱩᱨᱩ ᱜᱚᱢᱠᱮ? ᱢᱮᱱᱟ ᱦᱤᱦᱤᱲᱤ ᱫᱚ ᱦᱮᱢᱟᱞ ᱵᱩᱨᱩ ᱠᱟᱱᱟ᱾ ᱟᱫᱚ ᱦᱟᱱᱟ ᱱᱚᱛᱮ ᱫᱚ ᱞᱟᱣᱨᱮᱥᱤᱭᱟ, ᱟᱵᱚ ᱫᱚ ᱱᱚᱣᱟ ᱯᱟᱥᱴᱟ ᱫᱚ ᱜᱚᱱᱰᱣᱟᱱᱟ ᱛᱟᱦᱮᱸ ᱠᱟᱱᱟ, ᱦᱟᱱᱟ ᱯᱟᱥᱴᱟ ᱫᱚ ᱞᱟᱣᱨᱮᱥᱤᱭᱟ, ᱥᱩᱯᱟᱨ ᱠᱚᱱᱴᱤᱱᱮᱱᱴ, ᱡᱟᱦᱟᱸ ᱮᱛᱚᱦᱚᱵ ᱨᱮᱱᱟᱜ ᱫᱷᱟᱹᱨᱛᱤ ᱛᱟᱦᱮᱸ ᱠᱟᱱᱟ᱾ ᱚᱱᱟ ᱛᱟᱞᱟᱨᱮ ᱴᱮᱛᱤᱥ ᱥᱤ ᱛᱟᱦᱮᱸ ᱠᱟᱱᱟ, ᱫᱷᱟᱹᱨᱛᱤ ᱫᱟᱜ ᱪᱮᱛᱟᱱ᱾ ᱚᱱᱟᱨᱮ ᱢᱮᱱᱟᱜᱼᱟ, ᱚᱸᱰᱮ ᱠᱷᱚᱱ ᱱᱚᱣᱟ ᱫᱚ ᱚᱱᱟ ᱵᱟᱱᱟᱨ ᱯᱞᱮᱴ, ᱞᱚᱨᱮᱥᱤᱭᱟ ᱯᱞᱮᱴ ᱟᱨ ᱜᱚᱱᱰᱣᱟᱱᱟ ᱯᱞᱮᱴ, ᱵᱟᱱᱟᱨ ᱡᱚᱠᱷᱚᱱ ᱨᱚᱯᱚᱜ ᱮᱱᱟ, ᱚᱸᱰᱮ ᱠᱷᱚᱱ ᱦᱮᱢᱟᱞ ᱵᱩᱨᱩ ᱟᱨ ᱜᱩᱨᱩ ᱜᱚᱢᱠᱮ ᱚᱞᱮᱜᱼᱟᱭ, ᱦᱤᱦᱤᱲᱤ ᱯᱷᱩᱴᱟᱹᱜ ᱨᱟᱠᱟᱵ ᱞᱮᱱ ᱫᱷᱟᱹᱨᱛᱤ ᱫᱟᱜ ᱪᱮᱛᱟᱱ, ᱟᱨ ᱯᱤᱯᱤᱲᱤ ᱟᱴᱮᱫ ᱟᱹᱪᱩᱨ ᱞᱮᱱ ᱦᱤᱦᱤᱲᱤ᱾ ᱠᱚᱱᱮᱠᱴᱤᱵᱷ ᱮᱱᱟ᱾ ᱤᱱᱟᱹᱠᱷᱟᱱ ᱯᱮᱭᱟ ᱞᱮᱭᱟᱨ ᱢᱮᱱᱟᱜᱼᱟ, ᱡᱟᱦᱟᱸᱭ ᱠᱚ ᱡᱤᱭᱳᱜᱨᱟᱯᱷᱤ ᱵᱚᱱ ᱯᱟᱲᱦᱟᱣ ᱟᱠᱟᱫ ᱦᱮᱢᱟᱞ ᱵᱩᱨᱩ ᱨᱮᱱᱟᱜ᱾ ᱢᱤᱫᱴᱮᱱ ᱫᱚ ᱦᱩᱭᱩᱜ ᱠᱟᱱᱟ ᱟᱯᱟᱨ ᱦᱤᱢᱟᱞᱚᱭ, ᱜᱨᱮᱴ ᱦᱤᱢᱟᱞᱚᱭᱟ, ᱫᱚᱥᱟᱨ ᱦᱩᱭᱩᱜ ᱠᱟᱱᱟ ᱞᱮᱥᱟᱨ ᱦᱤᱢᱟᱞᱚᱭᱟ, ᱟᱨ ᱞᱟᱛᱟᱨ ᱩᱛᱟᱹᱨ ᱫᱚ ᱦᱩᱭᱩᱜ ᱠᱟᱱᱟ ᱥᱟᱵ ᱦᱤᱢᱟᱞᱚᱭᱟ᱾ ᱟᱵᱚ ᱵᱚ ᱛᱟᱲᱟᱢ ᱞᱮᱜᱼᱟ ᱥᱟᱵ ᱦᱤᱢᱟᱞᱚᱭ ᱨᱮᱱᱟᱜ ᱫᱷᱟᱨᱮ ᱫᱷᱟᱨᱮ ᱛᱮ, ᱟᱵᱚ ᱵᱚ ᱦᱮᱡ ᱮᱱᱟ᱾ ᱛᱮᱦᱮᱧ ᱦᱟᱹᱵᱤᱡ ᱡᱟᱦᱟᱸ ᱜᱮ ᱟᱵᱚ ᱠᱚ ᱱᱚᱰᱮ ᱦᱟᱹᱵᱤᱡ ᱵᱚ ᱥᱮᱴᱮᱨ ᱟᱠᱟᱱᱟ, ᱚᱱᱟ ᱫᱚ ᱚᱱᱟ᱾ ᱟᱫᱚ ᱟᱹᱰᱤ ᱵᱟᱹᱲᱛᱤ ᱵᱟᱹᱧ ᱢᱮᱱ ᱛᱟᱵᱚᱱᱟ᱾ ᱟᱹᱰᱤ ᱜᱟᱱ ᱟᱨᱚ ᱠᱟᱛᱷᱟ ᱠᱚ ᱢᱮᱱᱟᱜ ᱜᱮᱭᱟ᱾ ᱟᱫᱚ ᱱᱤᱛᱚᱝ ᱠᱟᱹᱢᱤ ᱠᱟᱱᱟ ᱱᱚᱣᱟ ᱦᱤᱛᱟᱹᱞ ᱟᱨ ᱦᱚᱲ ᱥᱮᱨᱢᱟ᱾ ᱦᱩᱭ ᱫᱟᱲᱮᱭᱟᱜᱼᱟ ᱫᱟᱨᱟᱠᱟᱱ ᱥᱮᱨᱢᱟ, ᱱᱚᱣᱟ ᱥᱮᱨᱢᱟ ᱨᱮᱱᱟᱜ ᱢᱩᱪᱟᱹᱫ ᱦᱟᱹᱵᱤᱡ ᱛᱮ ᱟᱯᱮ ᱱᱚᱣᱟ ᱤᱫᱤ ᱠᱟᱛᱮ ᱢᱤᱫᱴᱮᱱ ᱮᱞᱟᱵᱳᱨᱮᱥᱚᱱ ᱢᱮᱱᱟᱜᱼᱟ, ᱦᱤᱛᱟᱹᱞ ᱤᱫᱤ ᱠᱟᱛᱮ ᱢᱤᱫᱴᱮᱱ ᱪᱟᱨᱪᱟ, ᱦᱚᱲ ᱥᱮᱨᱮᱧ ᱤᱫᱤ ᱠᱟᱛᱮ ᱚᱱᱟ ᱚᱞ ᱠᱮᱫ, ᱚᱱᱟ ᱞᱟᱹᱜᱤᱫ ᱤᱧ ᱚᱞᱮᱜᱼᱟ ᱡᱮ ᱤᱧ ᱧᱮᱞ ᱠᱮᱜᱼᱟ ᱵᱳᱰᱤᱝ ᱛᱟᱭᱚᱢ ᱛᱮ ᱚᱠᱟ ᱡᱤᱱᱤᱥ ᱠᱚ ᱵᱟᱝ ᱚᱞ ᱟᱠᱟᱱᱟ᱾ ᱵᱳᱰᱤᱝ ᱢᱟ ᱟᱹᱰᱤ ᱠᱤᱪᱷᱩᱭ ᱚᱞ ᱟᱠᱟᱫᱼᱟ, ᱢᱤᱥᱚᱱᱟᱨᱤ ᱥᱟᱦᱮᱵ ᱦᱚᱲ ᱠᱟᱱᱟ, ᱢᱮᱱᱠᱷᱟᱱ ᱫᱷᱚᱨᱚᱢ ᱫᱚ ᱵᱟᱭ ᱚᱞ ᱞᱮᱫᱟ, ᱫᱚᱨᱥᱚᱱ ᱵᱟᱭ ᱚᱞ ᱞᱮᱫᱟ᱾ ᱢᱮᱱᱠᱷᱟᱱ ᱫᱷᱚᱨᱚᱢ ᱟᱨ ᱫᱚᱨᱥᱚᱱ ᱨᱮᱭᱟᱜ ᱰᱤᱵᱷᱟᱭᱤᱱ ᱞᱤᱴᱟᱨᱮᱪᱟᱨ ᱠᱟᱱᱟ, ᱚᱱᱟ ᱰᱤᱵᱷᱟᱭᱤᱱ ᱞᱤᱴᱟᱨᱮᱪᱟᱨ ᱚᱠᱚᱭ ᱦᱚᱸ ᱵᱟᱠᱚ ᱚᱞ ᱞᱮᱫᱟ᱾ ᱤᱧ ᱩᱭᱦᱟᱹᱨ ᱤᱧ ᱜᱤᱧ ᱚᱞᱟ, ᱵᱟᱠᱚ ᱚᱞᱮᱫ ᱠᱷᱟᱱ ᱤᱧ ᱜᱤᱧ ᱚᱞᱟ᱾ ᱟᱫᱚ ᱚᱱᱟᱛᱮ ᱤᱧ ᱪᱷᱩᱴᱟᱹᱣ ᱮᱱᱟ᱾ ᱟᱨ ᱪᱟᱞᱟᱣᱮᱱ 5 ᱥᱮᱨᱢᱟ ᱛᱮ ᱱᱚᱣᱟ ᱯᱩᱛᱷᱤ ᱚᱞ ᱠᱟᱱᱟ, Ancient Civilization of the Santal᱾ ᱟᱫᱚ ᱡᱟᱦᱟᱸ ᱛᱤᱱᱟᱹᱜ ᱠᱟᱛᱷᱟ ᱢᱟᱭᱜᱨᱮᱥᱚᱱ ᱟᱵᱚ ᱦᱤᱦᱤᱲᱤ ᱠᱷᱚᱱ ᱮᱦᱚᱵ ᱠᱟᱛᱮ ᱱᱚᱰᱮ ᱦᱟᱹᱵᱤᱡ, ᱰᱟᱸᱰᱵᱩᱥ ᱦᱟᱹᱵᱤᱡ ᱟᱵᱚᱣᱟᱜ ᱛᱟᱲᱟᱢ ᱦᱚᱨ ᱱᱚᱣᱟ ᱯᱩᱛᱷᱤ ᱨᱮ᱾ ᱢᱚᱭᱩᱨᱵᱷᱚᱸᱡᱽ ᱨᱮ ᱪᱤᱠᱟ ᱠᱚ ᱦᱮᱡ ᱮᱱᱟ, ᱛᱤᱱᱟᱹᱜ ᱫᱤᱱ ᱛᱟᱦᱮᱸ ᱠᱟᱱᱟ, ᱛᱤᱱᱟᱹᱜ ᱫᱤᱱ ᱠᱷᱚᱱ ᱦᱩᱭ ᱠᱟᱱᱟ᱾ ᱟᱫᱚ ᱡᱮᱛᱮ ᱡᱤᱱᱤᱥ ᱤᱧ ᱚᱞ ᱯᱮᱨᱮᱡ ᱟᱠᱟᱫ᱾ ᱟᱫᱚ ᱱᱚᱰᱮ ᱪᱤᱛᱨᱟᱹᱭ ᱵᱟᱹᱵᱩ, ᱡᱟᱦᱟᱸ ᱨᱮᱜᱮ ᱢᱮᱱᱟᱜ ᱛᱟᱞᱟᱝ᱾ ᱪᱟᱞ ᱟᱹᱠᱤᱱ ᱠᱟᱱᱟ᱾ ᱟᱨ ᱚᱲᱟᱜ ᱡᱮᱛᱮ ᱦᱚᱲ ᱢᱟ ᱮᱢ ᱥᱚᱢᱵᱷᱚᱵ ᱵᱟᱝ ᱠᱟᱱᱟ᱾ ᱟᱫᱚ ᱟᱥᱚᱜ ᱟᱹᱧ ᱡᱮᱛᱮ ᱦᱚᱲ ᱠᱩᱞᱤ ᱠᱩᱞᱤ ᱛᱮ ᱯᱟᱲᱦᱟᱣ᱾ ᱦᱮᱸ, ᱪᱟᱞ᱾ ᱤᱭᱟᱹ ᱠᱚ ᱮᱢ ᱵᱟᱲᱟ ᱠᱟᱛᱮ ᱜᱮ, ᱟᱨ ᱢᱤᱫ ᱵᱟᱨ ᱯᱩᱛᱷᱤ ᱟᱨᱚ ᱢᱮᱱᱟᱜᱼᱟ, ᱡᱩᱫᱤ ᱡᱟᱦᱟᱸᱭ ᱠᱚᱯᱮ ᱦᱟᱛᱟᱣᱟ᱾ ᱞᱮᱠᱷᱟᱡ ᱤᱧ ᱡᱟᱦᱟᱸ ᱯᱨᱤᱱᱴ ᱨᱮᱴ, ᱚᱱᱟ ᱯᱨᱤᱱᱴ ᱨᱮᱴ ᱛᱮᱜᱮ ᱟᱪᱪᱷᱟ, ᱟᱫᱚ ᱢᱮᱱᱟᱜᱼᱟ ᱠᱤᱪᱷᱩ ᱯᱩᱛᱷᱤ ᱢᱮᱱᱟᱜᱼᱟ᱾ ᱟᱨ ᱟᱹᱰᱤ ᱠᱚᱢ ᱯᱩᱛᱷᱤ ᱥᱟᱨᱮᱡ ᱟᱠᱟᱱᱟ᱾ ᱫᱤᱱ ᱠᱟᱞᱚᱢ ᱱᱚᱵᱷᱮᱢᱵᱚᱨ ᱨᱤᱧ ᱪᱷᱟᱯᱟ ᱞᱮᱜᱼᱟ, ᱚᱱᱟ ᱨᱮ ᱟᱹᱰᱤ ᱠᱚᱢ ᱥᱟᱨᱮᱡ ᱟᱠᱟᱱᱟ, ᱠᱤᱪᱷᱩ ᱜᱟᱱ ᱯᱩᱛᱷᱤ ᱢᱮᱱᱟᱜᱼᱟ᱾ ᱟᱫᱚ ᱟᱹᱠᱷᱨᱤᱧ ᱫᱚ ᱰᱷᱮᱨ ᱫᱚ ᱵᱟᱹᱧ ᱟᱹᱠᱷᱨᱤᱧᱟ ᱱᱚᱣᱟ ᱠᱚᱫᱚ, ᱥᱟᱨᱮᱡ ᱯᱩᱛᱷᱤ ᱠᱚᱫᱚ ᱦᱟᱸᱰᱮ ᱱᱟᱰᱮ ᱜᱟᱛᱮ ᱠᱚᱧ ᱮᱢᱟ ᱠᱚ ᱠᱟᱱᱟ, ᱪᱮ ᱚᱱᱠᱟᱱ ᱦᱚᱲ ᱠᱚ ᱧᱟᱢ ᱵᱟᱲᱟ ᱠᱚ ᱠᱟᱱᱟ᱾ ᱟᱫᱚ ᱱᱚᱣᱟ ᱨᱮᱱᱟᱜ ᱤᱫᱤ ᱠᱟᱛᱮ ᱵᱤᱥᱛᱟᱨ ᱛᱮ ᱜᱟᱞᱢᱟᱨᱟᱣ ᱫᱚ ᱱᱚᱝᱠᱟᱱᱟᱜ ᱟᱠᱷᱲᱟ ᱨᱮ ᱥᱚᱢᱚᱭ ᱫᱚ ᱵᱟᱭ ᱧᱟᱢᱚᱜᱼᱟ᱾ ᱟᱫᱚ ᱚᱱᱟ ᱫᱤᱠ ᱛᱮ ᱡᱟᱦᱟᱸ ᱛᱤᱱᱟᱹᱜ ᱤᱧ ᱞᱟᱹᱭᱟᱫ ᱵᱚᱱᱟ, ᱟᱨᱦᱚᱸ ᱡᱩᱫᱤ ᱚᱱᱠᱟᱱᱟᱜ ᱥᱚᱢᱚᱭ ᱧᱟᱢᱚᱜᱼᱟ, ᱱᱚᱣᱟ ᱯᱩᱛᱷᱤ ᱤᱫᱤ ᱠᱟᱛᱮ ᱜᱮ ᱢᱤᱫᱴᱮᱱ ᱯᱚᱨᱤᱪᱚᱨᱪᱟ ᱦᱩᱭ ᱫᱟᱲᱮᱭᱟᱜᱼᱟ᱾ ᱢᱟ ᱛᱚᱵᱮ ᱠᱷᱟᱱ ᱥᱟᱱᱟᱢ ᱠᱚ ᱡᱚᱦᱟᱨ᱾ ᱱᱚᱰᱮ ᱠᱟᱛᱷᱟ ᱫᱚ